ᱞᱮᱭᱟ᱾ ᱧᱮᱞ, ᱤᱧᱟᱹᱜ ᱨᱤᱯᱳᱨᱴᱤᱝ ᱧᱮᱞ ᱯᱮ, ᱚᱠᱟ ᱴᱷᱟᱶ ᱨᱮ ᱚᱠᱟ ᱞᱮᱠᱟᱧ ᱦᱚᱨᱚᱜ ᱵᱟᱸᱫᱮᱜ ᱠᱟᱱᱟ, ᱧᱮᱞ ᱯᱮ᱾ ᱱᱚᱜᱼᱚᱭ ᱛᱚ ᱞᱮ ᱧᱮᱞᱮᱜᱼᱟ ᱥᱟᱢᱟᱝ᱾ ᱚᱱᱟ ᱡᱩᱠᱛᱤ ᱵᱷᱤᱛᱨᱤ ᱨᱮ ᱠᱚ ᱞᱟᱹᱭᱮᱫ ᱛᱟᱦᱮᱸᱫ, ᱟᱨ ᱢᱤᱫ ᱦᱚᱲ ᱫᱚ ᱟᱯᱮ ᱞᱮᱠᱟᱱᱤᱡ ᱱᱚᱰᱮ ᱠᱷᱚᱱ ᱞᱮ ᱫᱟᱞ ᱠᱟᱛᱮ ᱞᱮ ᱞᱟᱜᱟ ᱟᱠᱟᱫᱮᱭᱟ᱾ ᱛᱚ ᱚᱱᱟ ᱵᱟᱹᱧ ᱠᱞᱤᱭᱟᱨ ᱞᱮᱱᱟ ᱡᱮ ᱚᱠᱚᱭ ᱠᱚ ᱫᱟᱞ ᱠᱟᱛᱮ ᱠᱚ ᱞᱟᱜᱟ ᱟᱠᱟᱫᱮᱭᱟ ᱢᱮᱱᱛᱮ᱾ ᱛᱟᱭᱚᱢ ᱛᱮ ᱵᱟᱰᱟᱭᱚᱜ ᱠᱟᱱᱟ ᱱᱚᱝᱠᱟ ᱡᱚᱜᱽᱫᱤᱥ ᱢᱩᱨᱢᱩ ᱚᱱᱟ ᱡᱟᱭᱜᱟ ᱨᱮ ᱢᱟᱜ ᱥᱮᱱ ᱞᱮᱱ ᱠᱷᱟᱹᱛᱤᱨ ᱟᱡ ᱠᱚ ᱫᱟᱞ ᱞᱟᱜᱟ ᱟᱠᱟᱫᱮᱭᱟ᱾ ᱟଜ୍ଞᱟ, ᱴᱷᱤᱠ ᱵᱤᱱ ᱞᱟᱹᱭ ᱠᱮᱜᱼᱟ᱾ ᱚᱠᱚᱭ ᱚᱠᱟᱨᱮ ᱠᱟᱹᱢᱤᱭᱟ, ᱤᱠᱷᱟᱹᱱ ᱱᱤᱡᱮᱨᱟᱜ ᱡᱟᱹᱛᱤ ᱯᱨᱚᱛᱤ, ᱫᱷᱚᱨᱚᱢ ᱯᱨᱚᱛᱤ ᱫᱩᱞᱟᱹᱲ ᱫᱚ᱾ ᱟᱨᱦᱚᱸ ᱢᱤᱫᱴᱟᱝ ᱟᱨᱳᱯ ᱟᱹᱵᱤᱱ ᱪᱮᱛᱟᱱ ᱨᱮᱠᱚ ᱞᱟᱜᱟᱣᱮᱫ ᱛᱟᱦᱮᱸᱫ, ᱛᱚ ᱯᱩᱭᱥᱟᱹ ᱠᱚᱠᱚᱭ ᱦᱮᱡ ᱞᱮᱱᱟ, ᱯᱩᱭᱥᱟᱹ ᱵᱟᱠᱚ ᱮᱢᱟᱫᱮ ᱠᱷᱟᱱ ᱱᱚᱝᱠᱟ ᱠᱤᱱ ᱨᱤᱯᱳᱨᱴ ᱠᱮᱜᱼᱟ ᱢᱮᱱᱛᱮ ᱠᱚ ᱢᱮᱱᱮᱫ᱾ ᱚᱠᱚᱭ ᱞᱟᱹᱭᱚᱜ ᱢᱟᱭ, ᱵᱷᱤᱰᱤᱭᱳ ᱥᱟᱢᱱᱟ ᱛᱮ ᱤᱧᱟᱹᱜ ᱱᱚᱢᱵᱚᱨ ᱡᱚᱛᱚ ᱦᱚᱲ ᱜᱮ ᱫᱟᱲᱮᱭᱟᱜᱼᱟ᱾ ᱟᱪᱪᱷᱟ, ᱟᱨ ᱠᱤᱪᱷᱩ ᱫᱤᱱ ᱛᱟᱭᱚᱢ ᱠᱷᱟᱱ ᱜᱮ ᱟᱯᱮ ᱵᱟᱦᱟ ᱯᱮ ᱵᱚᱸᱜᱟᱜᱼᱟ, ᱟᱯᱮ ᱚᱸᱰᱮ ᱚᱞ ᱯᱮ ᱟᱨ ᱱᱮᱣᱛᱟ ᱠᱚᱯᱮ ᱫᱤᱥᱚᱢ ᱨᱤᱱ ᱦᱚᱲ᱾ ᱥᱟᱨᱵᱚᱡᱚᱱᱤᱱᱚ ᱢᱟᱱᱮ ᱡᱚᱛᱚ ᱦᱚᱲ ᱜᱮ, ᱦᱤᱱᱫᱩ ᱦᱮᱡ ᱫᱟᱲᱮᱭᱟᱜᱼᱟ, ᱠᱷᱨᱤᱥᱴᱟᱱ᱾ ᱥᱩᱨᱤᱭᱟᱹ ᱥᱟᱱᱛᱟᱲ ᱠᱚᱣᱟᱜ ᱥᱚᱨᱚᱥᱚᱛᱤ ᱵᱚᱸᱜᱟ ᱨᱮ ᱟᱹᱫᱤᱢ ᱱᱤᱭᱩᱡᱽ ᱥᱟᱞᱟᱜ ᱡᱟᱦᱟᱸ ᱡᱩᱠᱛᱤ ᱛᱚᱨᱠᱚ ᱦᱩᱭ ᱞᱮᱱᱟ, ᱟᱨ ᱵᱟᱝᱢᱟ ᱟᱹᱫᱤᱢ ᱱᱤᱭᱩᱡᱽ ᱥᱟᱞᱟᱜ ᱡᱟᱦᱟᱸ ᱫᱷᱚᱯᱥᱟ ᱫᱷᱚᱯᱥᱤ ᱦᱚᱸᱵᱚ ᱢᱮᱱ ᱫᱟᱲᱮᱭᱟᱜᱼᱟ, ᱚᱱᱟ ᱦᱩᱭ ᱞᱮᱱᱟ᱾ ᱚᱱᱟ ᱨᱮᱱᱟᱝ ᱵᱷᱤᱰᱤᱭᱳ ᱥᱟᱢᱱᱟ ᱛᱮ ᱦᱮᱡ ᱟᱠᱟᱱᱟ, ᱡᱟᱦᱟᱸ ᱨᱮᱫᱚ ᱟᱹᱫᱤᱢ ᱱᱤᱭᱩᱡᱽ ᱛᱤᱠᱤᱱ ᱦᱚᱸᱠᱚ ᱜᱷᱮᱨᱟᱣᱮᱫ ᱠᱤᱱ ᱛᱟᱦᱮᱸ ᱫᱚ ᱡᱩᱠᱛᱤ ᱛᱚᱨᱠᱚ ᱢᱟᱫᱽᱫᱷᱚᱢ ᱛᱮᱜᱮ, ᱪᱮ ᱢᱤᱫᱴᱟᱝ ᱢᱟᱱᱮ ᱠᱟᱛᱷᱟ ᱨᱟᱯᱟᱪᱟᱜ ᱢᱟᱫᱽᱫᱷᱚᱢ ᱛᱮᱜᱮ᱾ ᱟᱨ ᱚᱱᱟ ᱢᱟᱲᱟᱝ ᱨᱮ ᱟᱵᱚ ᱵᱚᱱ ᱧᱮᱞ ᱠᱮᱫ ᱜᱮᱭᱟ ᱫᱚ ᱚᱱᱟ ᱠᱩᱴᱩᱨᱤᱭᱟᱹ ᱟᱹᱛᱩ ᱜᱮ, ᱡᱟᱦᱟᱸ ᱨᱮᱫᱚ ᱡᱚᱜᱽᱫᱤᱥ ᱢᱩᱨᱢᱩ ᱟᱹᱠᱤᱱ ᱠᱤᱱ ᱢᱮᱱ ᱦᱚᱪᱚ ᱞᱮᱫᱼᱟ ᱫᱚ, ᱚᱸᱰᱮ ᱠᱞᱚᱵᱽ ᱚᱲᱟᱜ ᱨᱮ ᱦᱚᱦᱚ ᱟᱫᱮᱨ ᱠᱟᱛᱮᱫ ᱠᱚ ᱢᱤᱫ ᱪᱮᱴᱟᱜ ᱠᱚ ᱫᱟᱞ ᱞᱤᱫᱤᱧᱟ ᱢᱮᱱᱛᱮ᱾ ᱟᱨ ᱚᱱᱟ ᱠᱩᱴᱩᱨᱤᱭᱟᱹ ᱟᱹᱛᱩ ᱫᱚ ᱦᱩᱭᱩᱜ ᱠᱟᱱᱟ ᱢᱚᱭᱩᱨᱵᱷᱚᱸᱡᱽ ᱦᱚᱱᱚᱛ ᱨᱮ ᱢᱮᱱᱟᱜ, ᱡᱟᱦᱟᱸ ᱫᱚ ᱠᱚᱯᱛᱤᱯᱚᱫᱟ ᱥᱩᱨ ᱠᱩᱴᱩᱨᱤᱭᱟᱹ ᱟᱹᱛᱩ, ᱡᱟᱦᱟᱸ ᱫᱚ ᱚᱱᱟ ᱟᱹᱛᱩ ᱨᱮᱜᱮ ᱥᱚᱨᱚᱥᱚᱛᱤ ᱵᱚᱸᱜᱟ 7-8 ᱫᱤᱱ ᱜᱟᱱ ᱠᱚ ᱠᱚᱨᱟᱣᱮᱫᱼᱟ᱾ ᱟᱨ ᱚᱸᱰᱮ ᱜᱮ ᱡᱟᱦᱟᱸ ᱛᱮ ᱨᱤᱯᱳᱨᱴᱚᱨ ᱠᱚ ᱠᱩᱯᱞᱤ ᱠᱚ ᱪᱟᱞᱟᱣ ᱞᱮᱱᱟ, ᱪᱮ ᱟᱹᱫᱤᱢ ᱱᱤᱭᱩᱡᱽ ᱡᱟᱦᱟᱸ ᱛᱤᱨᱮ ᱥᱮᱴᱮᱨ ᱞᱮᱱᱟ, ᱤᱱ ᱜᱷᱟᱹᱲᱤᱡ ᱜᱮ ᱟᱡ ᱥᱟᱞᱟᱜ ᱡᱩᱠᱛᱤ ᱛᱚᱨᱠᱚ ᱦᱩᱭ ᱞᱮᱱᱟ᱾ ᱫᱚ ᱱᱚᱣᱟ ᱥᱚᱨᱚᱥᱚᱛᱤ ᱵᱚᱸᱜᱟ ᱫᱚ ᱟᱵᱚᱣᱟᱜ ᱠᱟᱱᱟ ᱪᱮ ᱵᱟᱝ ᱠᱟᱱᱟ, ᱱᱚᱣᱟ ᱠᱚ ᱵᱟᱨᱮᱛᱮ ᱠᱩᱯᱞᱤ ᱞᱟᱹᱜᱤᱫ ᱮ ᱥᱮᱱ ᱞᱮᱱᱟ᱾ ᱢᱮᱱᱠᱷᱟᱱ ᱟᱡ ᱥᱟᱞᱟᱜ ᱡᱩᱠᱛᱤ ᱛᱚᱨᱠᱚ ᱦᱩᱭ ᱞᱮᱱᱟ, ᱟᱡ ᱦᱚᱸᱠᱚ ᱜᱷᱮᱨᱟᱣ ᱞᱮᱫᱮᱭᱟ᱾ ᱟᱨ ᱚᱱᱟ ᱠᱚ ᱤᱫᱤ ᱠᱟᱛᱮ ᱜᱮ ᱛᱮᱦᱮᱧ ᱟᱡ ᱥᱟᱞᱟᱜ ᱵᱚ ᱜᱟᱯᱟᱞ ᱢᱟᱨᱟᱣᱟ᱾ ᱛᱮᱦᱮᱧ ᱟᱵᱚᱣᱟᱜ ᱪᱮᱱᱮᱞ ᱨᱮ ᱟᱡ ᱢᱮᱱᱟᱜ ᱟᱠᱟᱫᱮᱭᱟ᱾ ᱜᱚᱢᱠᱮ ᱡᱚᱦᱟᱨ ᱜᱮ ᱟᱨ ᱥᱟᱹᱜᱩᱱ ᱫᱟᱨᱟᱢ᱾ ᱡᱚᱦᱟᱨ, ᱡᱚᱦᱟᱨ᱾ ᱟᱪᱪᱷᱟ, ᱮᱛᱚᱦᱚᱵ ᱠᱩᱠᱞᱤ ᱟᱹᱵᱤᱱ ᱴᱷᱮᱱ ᱞᱤᱧ ᱫᱚᱦᱚᱭᱟ, ᱪᱮᱫ ᱛᱟᱦᱮᱸ ᱠᱟᱱᱟ ᱜᱷᱚᱴᱚᱱᱟ? ᱪᱮᱫ ᱚᱱᱠᱟ ᱵᱤᱱ ᱠᱩᱞᱤ ᱠᱮᱫ ᱠᱚᱣᱟ ᱫᱚ ᱩᱱᱠᱩ ᱦᱚᱲ ᱠᱚ ᱨᱟᱸᱜᱟᱣ ᱮᱱᱟ? ᱤᱧ ᱠᱷᱚᱵᱚᱨᱤᱧ ᱦᱟᱛᱟᱣ ᱠᱮᱜᱼᱟ ᱡᱮ ᱠᱩᱴᱩᱨᱤᱭᱟᱹ ᱨᱮ ᱥᱚᱨᱚᱥᱚᱛᱤ ᱵᱚᱸᱜᱟ ᱪᱟᱹᱞᱩ ᱟᱠᱟᱱᱟ ᱟᱨ ᱢᱮᱞᱟ ᱦᱚᱸ ᱪᱟᱹᱞᱩ ᱟᱠᱟᱱᱟ ᱢᱤᱫ ᱦᱟᱴ ᱠᱷᱚᱱ ᱵᱟᱹᱲᱛᱤ᱾ ᱟᱫᱚ ᱡᱮᱛᱮ ᱠᱷᱚᱵᱚᱨᱤᱧ ᱦᱟᱛᱟᱣ ᱠᱮᱜᱼᱟ, ᱤᱧ ᱫᱚ 2 ᱛᱟᱹᱨᱤᱠᱷ ᱦᱤᱞᱳᱜ ᱢᱟᱲᱟᱝ ᱵᱟᱹᱧ ᱥᱚᱢᱚᱭ ᱞᱮᱱᱟ, 2 ᱛᱟᱹᱨᱤᱠᱷ ᱦᱤᱞᱳᱜ ᱤᱧ ᱥᱮᱱ ᱮᱱᱟ, ᱥᱚᱛᱭᱟᱥᱚᱛᱭᱚ ᱪᱮᱫ ᱠᱟᱱᱟ ᱚᱱᱟᱧ ᱵᱟᱲᱟᱭ ᱟᱹᱜᱩ ᱞᱮᱜᱮ᱾ ᱡᱮᱛᱮ ᱵᱮᱲᱮᱧ ᱚᱱᱟ ᱵᱟᱠᱷᱨᱟᱧ ᱥᱮᱱ ᱮᱱᱟ, ᱫᱤᱱ ᱨᱮ ᱵᱮᱲᱟ ᱢᱟ ᱵᱟᱹᱧ ᱥᱮᱴᱮᱨ ᱫᱟᱲᱮᱭᱟᱫᱟ, ᱥᱤᱸᱜᱟᱹᱲ ᱵᱮᱲᱟᱧ ᱥᱮᱴᱮᱨ ᱮᱱᱟ᱾ ᱥᱤᱸᱜᱟᱹᱲ ᱵᱮᱲᱟ ᱡᱮᱛᱮ ᱵᱮᱲᱮᱧ ᱥᱮᱴᱮᱨ ᱮᱱᱟ, ᱯᱨᱟᱭ 5:30, 6ᱴᱟ ᱨᱤᱧ ᱥᱮᱴᱮᱨ ᱮᱱᱟ᱾ ᱤᱱ ᱚᱠᱛᱚ ᱛᱮᱫᱚ ᱰᱤᱡᱮ ᱜᱟᱹᱰᱤ ᱪᱟᱹᱞᱩ ᱟᱠᱟᱱᱟ, ᱰᱤᱡᱮ ᱢᱟᱨᱟᱝ ᱠᱚ ᱤᱭᱟᱹ ᱟᱠᱟᱜᱼᱟ, ᱟᱭᱢᱟ ᱜᱟᱱ ᱠᱚᱲᱟ ᱠᱩᱲᱤ ᱠᱚ ᱮᱱᱮᱡ ᱥᱮᱨᱮᱧ ᱛᱮᱠᱚ ᱞᱟᱵᱟᱫᱷᱤᱭᱟᱹ ᱟᱠᱟᱱᱟ᱾ ᱮᱱᱠᱷᱟᱱ ᱚᱸᱰᱮ ᱠᱚ ᱠᱩᱢᱩᱴ ᱠᱚᱲᱟ ᱠᱚᱧ ᱯᱟᱱᱛᱮᱭᱮᱫ ᱠᱚ ᱛᱟᱦᱮᱸᱫ, ᱚᱠᱚᱭ ᱠᱚ ᱱᱚᱣᱟ ᱠᱚᱢᱤᱴᱤ ᱨᱮ ᱢᱮᱱᱟᱜ ᱯᱮᱭᱟ, ᱪᱮᱫ ᱠᱟᱱᱟ ᱪᱮᱫ ᱫᱚ ᱵᱟᱝᱟ, ᱱᱚᱣᱟ ᱤᱫᱤ ᱠᱟᱛᱮᱫ ᱵᱚ ᱨᱚᱯᱚᱲᱟ᱾ ᱛᱟᱨᱯᱚᱨᱮ ᱤᱱᱟᱹ ᱦᱤᱞᱳᱜ ᱛᱤᱱᱟᱹᱜ ᱜᱟᱱ ᱵᱟᱨ ᱦᱚᱲ ᱪᱤᱯᱱᱟᱹᱢ ᱦᱚᱲ ᱩᱱᱠᱤᱱᱤᱧ ᱦᱚᱦᱚ ᱵᱟᱲᱟ ᱟᱫ ᱠᱤᱱᱟ, ᱢᱤᱫ ᱦᱚᱲᱮ ᱟᱸᱡᱚᱢ ᱠᱮᱜᱼᱟ᱾ ᱛᱚ ᱛᱮᱦᱮᱧ ᱢᱟ ᱥᱚᱢᱚᱭ ᱵᱟᱹᱱᱩᱜᱼᱟ, ᱵᱮᱥᱛᱚ ᱨᱮ ᱢᱮᱱᱟᱜ ᱞᱮᱭᱟ, ᱡᱟᱦᱟᱱᱟᱜ ᱤᱫᱤ ᱠᱟᱛᱮᱫ ᱜᱟᱯᱟ ᱵᱚ ᱨᱚᱯᱚᱲᱟ ᱠᱚ ᱞᱟᱹᱭ ᱠᱮᱜᱼᱟ᱾ ᱫᱚᱥᱟᱨ ᱦᱤᱞᱳᱜ ᱡᱮᱛᱮ ᱵᱮᱲᱮ ᱟᱸᱜᱟᱭᱮᱱᱟ, ᱢᱤᱫ ᱧᱤᱫᱟᱹ ᱡᱟᱛᱨᱟ ᱪᱟᱹᱞᱩ ᱞᱮᱱ ᱛᱟᱦᱮᱸᱫ᱾ ᱡᱟᱛᱨᱟ ᱪᱟᱹᱞᱩ ᱞᱮᱱᱟ᱾ ᱟᱫᱚ ᱡᱟᱛᱨᱟ ᱪᱟᱵᱟ ᱛᱟᱨᱟ ᱠᱚ ᱮᱞᱟᱣᱩᱱᱥ ᱠᱮᱜᱼᱟ ᱠᱚᱢᱤᱴᱤ ᱠᱚᱲᱟ ᱡᱮ ᱱᱤᱛᱚᱜ ᱡᱟᱛᱨᱟ ᱢᱟ ᱪᱟᱵᱟᱭᱮᱱᱟ, ᱡᱟᱦᱟᱸ ᱛᱤᱱᱟᱹᱜ ᱱᱚᱰᱮ ᱧᱮᱧᱮᱞ ᱯᱮ ᱦᱮᱡ ᱟᱠᱟᱱ ᱛᱟᱵᱚᱱᱟ, ᱡᱚᱛᱚ ᱦᱚᱲ ᱥᱮᱱᱚᱜ ᱯᱮ ᱦᱟᱱᱟ ᱥᱚᱨᱚᱥᱚᱛᱤ ᱢᱚᱱᱰᱚᱯ ᱴᱷᱮᱱ, ᱡᱟᱦᱟᱸ ᱨᱮ ᱰᱤᱡᱮ ᱜᱟᱹᱰᱤ ᱦᱤᱡᱩᱜ ᱠᱟᱱᱟ, ᱟᱨ ᱡᱚᱛᱚ ᱦᱚᱲ ᱮᱱᱮᱡ ᱥᱮᱨᱮᱧ ᱟᱛᱮ ᱵᱚ ᱥᱚᱨᱚᱥᱚᱛᱤ ᱵᱚ ᱵᱷᱚᱥᱟᱬᱤ ᱠᱟᱭᱟ, ᱵᱚ ᱟᱹᱛᱩ ᱜᱤᱰᱤ ᱠᱟᱭᱟ᱾ ᱟᱫᱚ ᱩᱱ ᱡᱚᱦᱚᱜ ᱦᱚᱸ ᱤᱱᱟᱹᱜ ᱛᱮᱫᱚ ᱧᱤᱫᱟᱹ ᱴᱨᱟᱭᱤᱵᱽ ᱴᱤᱵᱷᱤ ᱨᱤᱯᱳᱨᱴᱟᱨ ᱥᱩᱵᱨᱚᱛᱚ ᱦᱚᱸᱭ ᱥᱮᱴᱮᱨ ᱮᱱᱟ᱾ ᱥᱩᱵᱨᱚᱛᱚ ᱟᱨ ᱤᱧ ᱯᱟᱸᱡᱟ ᱞᱤᱧ ᱪᱷᱩᱴᱟᱹᱣ ᱮᱱᱟ, ᱚᱠᱚᱭ ᱠᱚ ᱢᱩᱬᱩᱫ ᱦᱚᱲ, ᱩᱱᱠᱩ ᱤᱫᱤ ᱠᱟᱛᱮ ᱠᱤᱪᱷᱩ ᱵᱚ ᱠᱩᱞᱤ ᱠᱚᱣᱟ ᱡᱮ ᱱᱚᱣᱟ ᱢᱟ ᱟᱵᱚᱣᱟᱜ ᱢᱟ ᱵᱟᱝ ᱠᱟᱱᱟ, ᱟᱵᱚᱣᱟᱜ ᱱᱚᱰᱮ ᱱᱩᱱᱟᱹᱜ ᱜᱟᱱ ᱟᱹᱫᱤᱵᱟᱹᱥᱤ ᱱᱚᱣᱟ ᱨᱮ ᱪᱮᱫ ᱪᱤᱠᱟ ᱯᱮ ᱞᱟᱵᱟᱫᱷᱤᱭᱟᱹ ᱠᱟᱱᱟ, ᱚᱱᱟ ᱤᱫᱤ ᱠᱟᱛᱮ ᱢᱚᱛᱟᱢᱚᱛ ᱡᱮᱛᱮ ᱵᱮᱲᱮ ᱞᱤᱧ ᱯᱟᱱᱛᱮ ᱠᱮᱜᱼᱟ, ᱵᱟᱹᱞᱤᱧ ᱧᱟᱢ ᱞᱮᱫ ᱠᱚᱣᱟ᱾ ᱪᱚᱞᱚ, ᱛᱟᱨᱯᱚᱨᱮ ᱚᱱᱟ ᱡᱟᱦᱟᱸ ᱰᱤᱡᱮ ᱠᱚ ᱮᱱᱮᱡ ᱠᱟᱱ ᱛᱟᱦᱮᱸ, ᱚᱱᱟ ᱨᱮᱭᱟᱜ ᱨᱮᱠᱚᱨᱰᱤᱝ ᱠᱚ ᱮᱢᱟᱱ ᱠᱚ ᱦᱩᱭᱮᱱᱟ᱾ ᱚᱸᱰᱮ ᱟᱹᱰᱤ ᱵᱮᱵᱟᱹᱲᱤᱡ ᱡᱤᱱᱤᱥ ᱦᱚᱸ ᱧᱮᱞ ᱮᱱᱟ, ᱵᱷᱤᱡᱩᱣᱟᱞ ᱵᱤᱱ ᱧᱮᱞ ᱟᱠᱟᱫ ᱜᱮᱭᱟ᱾ ᱛᱤᱱᱟᱹᱜ ᱜᱟᱱ ᱠᱩᱲᱤ ᱠᱚ ᱵᱟᱝᱢᱟ ᱛᱤᱨᱞᱟᱹ ᱠᱚ ᱪᱮᱛᱟᱱ ᱨᱮ ᱚᱱᱟ ᱰᱤᱡᱮ ᱮᱱᱮᱡ ᱵᱷᱤᱛᱨᱤ ᱨᱮᱦᱚᱸ ᱱᱟᱦᱟᱪᱟᱨ ᱦᱩᱭᱩᱜ ᱠᱟᱱ ᱛᱟᱦᱮᱸᱫ᱾ ᱚᱱᱟ ᱪᱟᱵᱟᱭᱮᱱᱟ ᱯᱚᱨᱮ ᱛᱟᱭᱚᱢ ᱛᱮ ᱦᱟᱱᱛᱮ ᱪᱷᱚᱠᱚ ᱥᱮᱫ ᱠᱚ ᱚᱰᱚᱠᱮᱱ ᱛᱟᱭᱚᱢ, ᱡᱮᱛᱮ ᱵᱮᱲᱮ ᱟᱹᱰᱤ ᱯᱟᱸᱡᱟ ᱨᱮᱜᱮᱞᱤᱧ ᱛᱟᱦᱮᱸᱭᱮᱱᱟ᱾ ᱞᱟᱥᱴ ᱨᱮ ᱢᱤᱫ ᱦᱚᱲ ᱞᱤᱧ ᱧᱟᱢ ᱠᱮᱫᱮᱭᱟ᱾ ᱡᱟᱛᱨᱟ ᱦᱤᱞᱳᱜ ᱯᱷᱟᱥᱴ ᱢᱮᱞᱳᱰᱤ ᱢᱟᱲᱟᱝ ᱞᱤᱧ ᱵᱚᱞᱚ ᱞᱮᱱᱟ, ᱚᱸᱰᱮ ᱯᱮᱱᱰᱮᱞ ᱨᱮ ᱢᱤᱫ ᱦᱚᱲᱮ ᱵᱷᱟᱥᱚᱬᱮᱫ ᱛᱟᱦᱮᱸᱫ᱾ ᱚᱠᱚᱭ ᱠᱟᱱᱟᱭ ᱢᱮᱱᱛᱮ ᱵᱟᱹᱞᱤᱧ ᱵᱟᱲᱟᱭᱟ᱾ ᱟᱫᱚ ᱩᱱᱤ ᱞᱤᱧ ᱧᱮᱞ ᱠᱮᱫᱮ ᱠᱷᱟᱱ ᱦᱚᱦᱚᱣᱟᱫᱮᱭᱟᱞᱤᱧ, "ᱜᱚᱢᱠᱮ, ᱦᱚᱞᱟ ᱞᱤᱧ ᱧᱮᱞᱮᱫ ᱵᱤᱱᱟ, ᱪᱚᱞᱚ ᱟᱹᱵᱤᱱᱟᱜ ᱠᱤᱪᱷᱩ ᱠᱟᱛᱷᱟ ᱱᱚᱣᱟ ᱤᱫᱤ ᱠᱟᱛᱮ ᱞᱤᱧ ᱫᱚᱦᱚᱭᱟ᱾" ᱛᱚ ᱩᱱᱤ ᱥᱟᱞᱟᱜ ᱵᱟᱭᱤᱴ ᱡᱮᱛᱮ ᱵᱮᱲᱮ ᱤᱫᱤ ᱵᱷᱤᱛᱨᱤ ᱨᱮ ᱵᱟᱰᱟᱭ ᱧᱟᱢ ᱠᱮᱜᱼᱟ ᱞᱤᱧ, ᱩᱱᱤ ᱫᱚ ᱚᱱᱟ ᱴᱚᱞᱟ ᱨᱤᱱᱤᱡ, ᱠᱩᱴᱩᱨᱤ ᱠᱟᱢᱟᱨ ᱴᱚᱞᱟ ᱨᱤᱱᱤᱡ ᱢᱟᱹᱡᱷᱤ ᱵᱟᱵᱟ ᱠᱟᱱᱟᱭ᱾ ᱟᱨ ᱠᱷᱚᱵᱚᱨ ᱦᱚᱸᱞᱤᱧ ᱦᱟᱛᱟᱣ ᱞᱮᱜᱼᱟ ᱡᱮ ᱢᱟᱹᱡᱷᱤ ᱵᱟᱵᱟ ᱱᱤᱡᱮ ᱚᱱᱟ ᱵᱚᱸᱜᱟ ᱨᱮ, ᱥᱚᱨᱚᱥᱚᱛᱤ ᱡᱟᱦᱟᱸ ᱠᱚ ᱵᱚᱸᱜᱟ ᱠᱮᱜᱼᱟ, ᱚᱱᱟᱨᱮ ᱜᱷᱚᱴᱚᱭ ᱫᱤᱯᱤᱞ ᱞᱮᱜᱼᱟ ᱢᱮᱱᱛᱮ᱾ ᱚᱱᱟ ᱠᱩᱯᱩᱞᱤ ᱵᱮᱥ ᱜᱮ ᱪᱟᱹᱞᱩ ᱞᱮᱱ ᱛᱟᱦᱮᱸᱫ᱾ ᱤᱱᱟᱹ ᱵᱷᱤᱛᱨᱤ ᱨᱮ ᱟᱨ ᱢᱤᱫᱴᱟᱝ ᱚᱱᱟ ᱟᱹᱛᱩ ᱨᱤᱱᱤᱡ ᱠᱚᱲᱟ ᱜᱮ, ᱡᱟᱦᱟᱸᱭ ᱱᱟᱦᱟᱜ ᱱᱟᱨᱚᱬ, ᱩᱱᱤ ᱦᱮᱡ ᱠᱟᱛᱮ ᱯᱩᱨᱟᱹ ᱨᱟᱹᱜᱤ ᱛᱮ ᱦᱟᱱᱟ ᱱᱟᱣᱟ ᱠᱟᱛᱷᱟᱭ ᱢᱮᱱ ᱠᱮᱜᱼᱟ, ᱟᱨ ᱚᱸᱰᱮ ᱠᱷᱚᱱ ᱨᱟᱯᱟᱪᱟᱜ ᱫᱚ ᱮᱦᱚᱵ ᱮᱱᱟ, ᱠᱟᱛᱷᱟ ᱨᱟᱯᱟᱪᱟᱜ ᱫᱚ᱾ ᱡᱮ ᱟᱢᱜᱮ ᱵᱤᱥᱛᱤᱢ ᱤᱭᱟᱹᱭᱮᱜᱼᱟ, ᱯᱩᱨᱟᱹ ᱞᱟᱹᱭᱟᱫ ᱠᱚᱣᱟᱞᱤᱧ ᱟᱵᱚ ᱮᱴᱠᱮᱴᱚᱬᱮ, ᱱᱚᱣᱟ ᱵᱚ ᱵᱚᱸᱜᱟ ᱵᱩᱨᱩ ᱞᱮᱠᱷᱟᱱ ᱪᱮᱫ ᱮᱴᱠᱮᱴᱚᱬᱮ? ᱟᱹᱞᱤᱧ ᱫᱚ ᱚᱸᱰᱮ ᱚᱠᱚᱭ ᱥᱟᱞᱟᱜ ᱱᱮᱭᱟᱣ ᱛᱟᱯᱟᱢᱚᱜ ᱪᱮ ᱤᱭᱟᱹ ᱫᱚ ᱵᱟᱝᱟ, ᱥᱚᱛᱭᱟᱥᱚᱛᱭᱚ ᱵᱟᱰᱟᱭ ᱟᱨ ᱟᱵᱚᱣᱟᱜ ᱱᱚᱣᱟ ᱵᱚ ᱢᱟᱱᱟᱣ ᱞᱮᱠᱷᱟᱱ ᱪᱮᱫ ᱚᱥᱩᱵᱤᱫᱷᱟ ᱵᱚ ᱧᱟᱢᱟ ᱪᱮ ᱪᱮᱫ ᱵᱟᱝᱟ, ᱚᱱᱟ ᱞᱤᱧ ᱞᱟᱹᱞᱟᱹᱭ ᱠᱟᱱ ᱛᱟᱦᱮᱸᱫ᱾ ᱠᱤᱱᱛᱩ ᱟᱠᱚ ᱫᱚ ᱮᱴᱟᱜ ᱥᱮᱫ ᱠᱚ ᱡᱩᱠᱛᱤᱭᱮᱫ ᱛᱟᱦᱮᱸᱫ, ᱢᱟᱱᱮ ᱚᱱᱟ ᱴᱚᱯᱤᱠ ᱠᱷᱚᱱ ᱵᱟᱦᱨᱮ ᱠᱚ ᱡᱩᱠᱛᱤᱭᱮᱫ ᱛᱟᱦᱮᱸᱫ᱾ ᱟᱞᱮ ᱫᱩᱱᱤᱭᱟᱹ ᱠᱟᱛᱷᱟ ᱚᱸᱰᱮ ᱦᱩᱭᱮᱱᱟ, ᱯᱨᱟᱭ 45 ᱢᱤᱱᱤᱴ ᱜᱟᱱ ᱪᱮ 1 ᱜᱷᱚᱱᱴᱟ ᱜᱟᱱ ᱚᱸᱰᱮ ᱠᱚ ᱟᱠᱚᱴ ᱫᱚᱦᱚ ᱞᱮᱫ ᱞᱤᱧᱟ ᱵᱟᱱᱟ ᱦᱚᱲ, ᱤᱧ ᱟᱨ ᱥᱩᱵᱨᱚᱛ᱾ ᱢᱟᱲᱟᱝ ᱫᱚ ᱯᱮ ᱯᱩᱱ ᱦᱚᱲ ᱜᱮᱞᱮ ᱛᱟᱦᱮᱸ ᱠᱟᱱᱟ᱾ ᱤᱱᱟᱹ ᱛᱟᱭᱚᱢ ᱩᱱᱤ ᱱᱟᱨᱟᱭᱚᱱ ᱦᱮᱡ ᱛᱟᱭᱚᱢ ᱯᱟᱞᱮ 15-20 ᱡᱚᱱ ᱜᱟᱱ ᱫᱚᱠᱚ ᱦᱮᱡ ᱮᱱᱟ, ᱯᱩᱨᱟᱹ ᱠᱚ ᱜᱷᱮᱨᱟᱣ ᱮᱥᱮᱫ ᱞᱤᱧᱟ, ᱟᱹᱞᱤᱧ ᱛᱟᱞᱟ ᱨᱮᱞᱤᱧ ᱛᱟᱦᱮᱸ ᱠᱟᱱᱟ᱾ ᱯᱩᱨᱟᱹ ᱡᱩᱠᱛᱤ ᱛᱚᱨᱠᱚ ᱪᱟᱹᱞᱩ ᱞᱮᱱ ᱛᱟᱦᱮᱸᱫ ᱱᱚᱣᱟ ᱤᱫᱤ ᱠᱟᱛᱮᱫ, ᱵᱚᱸᱜᱟ ᱵᱩᱨᱩ ᱤᱫᱤ ᱠᱟᱛᱮᱫ᱾ ᱚᱸᱰᱮ ᱵᱮᱢᱚᱛᱞᱚᱵ ᱦᱚᱸ ᱮᱴᱟᱜ ᱥᱮᱫᱟᱜ ᱠᱚᱥᱪᱮᱱ ᱠᱚᱦᱚᱸ ᱠᱚ ᱟᱠᱚ ᱠᱚ ᱟᱹᱜᱩ ᱠᱮᱜᱼᱟ᱾ ᱱᱚᱜᱼᱚ ᱱᱚᱝᱠᱟ ᱜᱷᱚᱴᱚᱱ ᱛᱟᱦᱮᱸ ᱠᱟᱱᱟ᱾ ᱟᱪᱪᱷᱟ, ᱟᱹᱵᱤᱱ ᱚᱸᱰᱮ ᱡᱚ, ᱟᱹᱵᱤᱱ ᱫᱚ ᱪᱮᱫ ᱵᱤᱱ ᱢᱮᱛᱟᱫ ᱠᱚᱣᱟ? ᱱᱚᱣᱟ ᱫᱚ ᱥᱟᱱᱛᱟᱲ ᱠᱚᱣᱟᱜ ᱫᱚ ᱵᱟᱝ ᱠᱟᱱᱟ ᱱᱚᱣᱟ ᱵᱚᱸᱜᱟ ᱫᱚ, ᱪᱮ ᱪᱮᱫ ᱵᱤᱱ ᱢᱮᱛᱟᱫ ᱠᱚᱣᱟ? ᱪᱮ ᱱᱚᱣᱟ ᱫᱚ ᱢᱟᱹᱡᱷᱤ ᱵᱟᱵᱟ ᱟᱢ ᱪᱮᱫᱟᱜ ᱜᱷᱚᱴᱚᱢ ᱫᱤᱯᱤᱞ ᱟᱹᱜᱩ ᱠᱮᱜᱼᱟ? ᱦᱳᱭ, ᱚᱱᱟ ᱜᱮᱞᱤᱧ ᱢᱮᱛᱟᱫ ᱠᱚᱣᱟ, ᱱᱚᱣᱟ ᱫᱚ ᱚᱸᱰᱮᱱᱟᱜ ᱥᱟᱱᱛᱟᱲ ᱠᱚᱣᱟᱜ ᱢᱚᱦᱚᱞ ᱵᱟᱝ᱾ ᱪᱮᱫ ᱞᱮᱠᱟ ᱛᱟᱦᱮᱸ ᱠᱟᱱᱟ? ᱚᱸᱰᱮᱱᱟᱜ ᱢᱟᱦᱚᱞ ᱫᱚ ᱮᱦᱚᱵ ᱠᱷᱚᱱ ᱢᱟ ᱪᱮᱫ, ᱤᱱᱟᱹ ᱦᱤᱞᱳᱜ ᱢᱟ ᱱᱟᱦᱟᱜ ᱡᱟᱹᱥᱛᱤ ᱠᱟᱭᱛᱮ ᱚᱸᱰᱮ ᱡᱟᱦᱟᱸ ᱢᱮᱲᱟ ᱨᱮ, ᱪᱮ ᱫᱚᱥᱟᱨ ᱦᱤᱞᱳᱜ ᱥᱚᱨᱚᱥᱚᱛᱤ ᱵᱷᱚᱥᱟᱲᱤ ᱨᱮ ᱟᱹᱞᱤᱧ ᱞᱤᱧ ᱧᱮᱞ ᱠᱮᱫ ᱠᱚᱣᱟ, ᱚᱸᱰᱮ ᱫᱚ ᱮᱠᱷᱮᱱ ᱟᱵᱚᱨᱮᱱ ᱦᱚᱲ ᱜᱮ, ᱪᱮ ᱵᱟᱵᱲᱮ ᱠᱚ ᱛᱟᱦᱮᱸ ᱠᱟᱱᱟ, ᱪᱮ ᱪᱷᱟᱹᱛᱤᱠ ᱠᱚ ᱛᱟᱦᱮᱸ ᱠᱟᱱᱟ, ᱡᱮᱛᱮᱭᱟᱜ ᱠᱚ ᱪᱮᱠᱟᱭᱮᱫ ᱛᱟᱦᱮᱸᱫ ᱟᱵᱚᱨᱮᱱ ᱦᱚᱲ ᱜᱮ᱾ ᱚᱱᱟ ᱢᱤᱫᱴᱟᱝ ᱫᱩᱠ ᱵᱩᱡᱷᱟᱹᱣ ᱮᱱᱟ᱾ ᱤᱧ ᱤᱱᱟᱹ ᱦᱤᱞᱳᱜ ᱤᱧ ᱢᱮᱛᱟᱫ ᱠᱚᱣᱟ, ᱤᱧ ᱫᱚ ᱟᱯᱮ ᱦᱚᱸ ᱵᱟᱹᱧ ᱨᱟᱹᱜᱤ ᱟᱯᱮ ᱠᱟᱱᱟ, ᱪᱮ ᱱᱚᱣᱟ ᱯᱮ ᱤᱭᱟᱹ ᱨᱟᱹᱜᱤ ᱦᱚᱸ ᱵᱟᱝᱟ᱾ ᱪᱮ ᱦᱚᱞᱟ ᱡᱮ ᱵᱷᱤᱰᱤᱭᱳ ᱨᱮ ᱢᱮᱱ ᱟᱠᱟᱫ ᱱᱟᱨᱟᱭᱚᱬ ᱢᱩᱨᱢᱩ, ᱚᱠᱚᱭ ᱴᱟᱠᱟ ᱯᱩᱭᱥᱟᱹ ᱦᱚᱸ ᱵᱟᱹᱧ ᱠᱚᱭ ᱟᱠᱟᱫ ᱯᱮᱭᱟ᱾ ᱤᱧ ᱫᱚ ᱚᱠᱟ ᱡᱤᱱᱤᱥ ᱤᱧ ᱱᱚᱰᱮ ᱦᱟᱹᱥᱩ ᱠᱤᱫᱤᱧᱟ, ᱤᱧᱟᱹᱜ ᱠᱚᱞᱡᱟ ᱦᱟᱹᱥᱩ ᱠᱤᱫᱤᱧᱟ, ᱚᱱᱟ ᱫᱚ ᱥᱟᱢᱱᱟ ᱨᱮ ᱤᱧ ᱫᱚ ᱯᱷᱚᱴᱮᱞ ᱩᱛᱟᱹᱨᱟᱹᱧ᱾ ᱱᱚᱣᱟ ᱫᱚ ᱵᱟᱹᱵᱩ ᱵᱟᱹᱲᱤᱡᱮᱜᱼᱟ ᱯᱮ, ᱟᱨ ᱱᱚᱣᱟ ᱫᱚ ᱱᱚᱝᱠᱟ ᱠᱚᱨᱟᱣ ᱫᱚ ᱵᱟᱝ ᱞᱟᱹᱠᱛᱤ ᱠᱟᱱᱟ᱾ ᱱᱚᱣᱟ ᱫᱚ ᱟᱵᱚᱣᱟᱜ ᱢᱩᱪᱟᱹᱫ ᱰᱟᱦᱟᱨ ᱵᱚ ᱯᱟᱸᱡᱟᱭᱮᱜᱼᱟ᱾ ᱱᱚᱣᱟ ᱠᱚᱵᱚ ᱠᱚᱨᱟᱣ ᱠᱷᱟᱱ, ᱱᱚᱣᱟ ᱠᱚᱵᱚ ᱯᱟᱸᱡᱟᱭ ᱠᱷᱟᱱ ᱟᱵᱚ ᱵᱚ ᱢᱩᱪᱟᱹᱫᱚᱜᱼᱟ᱾ ᱚᱱᱟ ᱠᱷᱟᱹᱛᱤᱨ ᱥᱟᱵᱫᱷᱟᱱᱚᱜᱼᱟ ᱵᱚ ᱱᱮᱛᱟᱨ ᱠᱷᱚᱱ ᱡᱩᱜᱽ ᱢᱮᱱᱟᱜ ᱛᱮ ᱪᱮ ᱥᱚᱢᱚᱭ ᱢᱮᱱᱟᱜ ᱛᱮ, ᱥᱟᱵᱫᱷᱟᱱᱚᱜᱼᱟ ᱵᱚ, ᱱᱚᱣᱟ ᱡᱤᱱᱤᱥ ᱠᱚᱵᱚ ᱵᱟᱹᱜᱤ ᱢᱟ᱾ ᱠᱤᱱᱛᱩ ᱚᱸᱰᱮ ᱚᱡᱚᱛᱷᱟ ᱡᱩᱠᱛᱤ ᱦᱮᱡ ᱮᱱᱟ ᱦᱟᱱᱛᱮ ᱱᱟᱛᱮ ᱠᱷᱚᱱ᱾ ᱚᱸᱰᱮ ᱤᱧ ᱢᱟ ᱵᱟᱠᱚ ᱨᱚᱲ ᱦᱚᱪᱚᱣᱟᱫᱤᱧᱟ, ᱢᱟᱱᱮ ᱟᱠᱚᱣᱟᱜ ᱠᱩᱠᱞᱤ ᱜᱮ ᱦᱟᱱᱛᱮ ᱱᱟᱛᱮ ᱠᱷᱚᱱ ᱦᱮᱡ ᱮᱱᱟ ᱡᱮ ᱪᱮᱫ ᱦᱚᱸ ᱵᱟᱢ ᱞᱟᱹᱭ ᱫᱟᱲᱮᱭᱟᱜᱼᱟ᱾ ᱢᱤᱫ ᱦᱚᱲ ᱢᱤᱫ ᱯᱚᱫᱮ ᱢᱮᱱ ᱠᱮᱜᱼᱟ, ᱪᱮ ᱵᱟᱝᱟ ᱟᱨ ᱢᱤᱫ ᱦᱚᱲ ᱚᱸᱰᱮ ᱠᱷᱚᱱᱟᱜ ᱟᱨ ᱢᱤᱫ ᱯᱚᱫᱮ ᱮᱦᱚᱵ ᱠᱮᱜᱼᱟ᱾ ᱤᱧᱟᱹᱜ ᱠᱟᱛᱷᱟ ᱚᱸᱰᱮ ᱟᱠᱚ ᱟᱸᱡᱚᱢ ᱞᱟᱹᱜᱤᱫ ᱢᱩᱰ ᱨᱮ ᱵᱟᱠᱚ ᱛᱟᱦᱮᱸ ᱠᱟᱱᱟ᱾ ᱦᱳᱭ, ᱵᱟᱝᱜᱮ, ᱟᱨ ᱩᱱᱤ ᱡᱟᱦᱟᱸᱭ ᱢᱟᱹᱡᱷᱤ ᱵᱟᱵᱟᱭ ᱞᱟᱹᱭᱮᱜᱼᱟ, ᱚᱱᱮ ᱚᱱᱠᱟ ᱚᱱᱟ ᱴᱚᱞᱟ ᱯᱚᱨᱤᱥᱛᱷᱤᱛᱤ ᱨᱮᱱ ᱛᱟᱦᱮᱸ ᱢᱟᱹᱡᱷᱤ ᱠᱟᱱᱟ᱾ ᱵᱟᱵᱟ ᱠᱟᱱᱟᱭ, ᱟᱨ ᱟᱡᱜᱮ ᱢᱤᱫᱴᱟᱝ ᱟᱰᱵᱷᱟᱭᱡᱚᱨ ᱢᱮᱱᱛᱮ ᱦᱚᱸᱭ ᱞᱟᱹᱭᱚᱜ ᱠᱟᱱᱟ᱾ ᱛᱟᱨ ᱢᱟᱱᱮ ᱟᱡ ᱦᱚᱸ, ᱟᱡ ᱜᱮ ᱢᱤᱫᱴᱟᱝ ᱟᱰᱵᱷᱟᱭᱡᱚᱨ ᱢᱮᱱᱛᱮ ᱦᱚᱸᱭ ᱞᱟᱹᱭᱚᱜ ᱠᱟᱱᱟ, ᱟᱨ ᱚᱱᱟ ᱴᱚᱞᱟ ᱨᱮᱱ ᱢᱟᱹᱡᱷᱤ ᱵᱟᱵᱟ ᱦᱚᱸ ᱠᱟᱱ ᱜᱮᱭᱟᱭ᱾ ᱮᱱᱠᱷᱟᱱ ᱫᱚ ᱟᱡᱟᱜ ᱦᱚᱛᱮ ᱛᱮᱜᱮ, ᱢᱟᱱᱮ ᱟᱡᱟᱜ ᱫᱤᱥᱟᱹ ᱩᱫᱩᱜ ᱛᱮᱜᱮ ᱚᱱᱟ ᱥᱚᱨᱚᱥᱚᱛᱤ ᱵᱚᱸᱜᱟ ᱫᱚ ᱦᱩᱭᱩᱜ ᱠᱟᱱᱟ᱾ ᱟᱰᱵᱷᱟᱭᱡᱚᱨ ᱢᱟᱱᱮ ᱫᱚ ᱟᱡᱟᱜ ᱫᱤᱥᱟᱹ ᱩᱫᱩᱜ ᱛᱮᱜᱮ ᱱᱟᱦᱟᱜ᱾ ᱟᱡ ᱜᱚᱴᱚ ᱦᱚᱸᱭ ᱫᱤᱯᱤᱞ ᱟᱠᱟᱫ, ᱟᱡ ᱮ ᱫᱤᱥᱟᱹ, ᱱᱚᱰᱮ ᱠᱷᱚᱱ ᱴᱷᱟᱹᱣᱠᱟᱹᱜ ᱠᱟᱱᱟ ᱟᱡᱟᱜ ᱫᱤᱥᱟᱹ ᱩᱫᱩᱜ ᱪᱮ ᱟᱡᱟᱜ ᱚᱠᱟ ᱞᱮᱠᱟᱭ ᱞᱟᱹᱭᱮᱜᱼᱟ ᱦᱚᱨ ᱰᱟᱦᱟᱨ, ᱚᱱᱟ ᱚᱱᱩᱥᱟᱨ ᱨᱮᱜᱮ ᱪᱟᱞᱟᱜ ᱠᱟᱱᱟ ᱚᱱᱟ ᱡᱤᱱᱤᱥ ᱫᱚ, ᱚᱸᱰᱮᱱᱟᱜ ᱢᱮᱞᱟ ᱪᱮ ᱚᱸᱰᱮᱱᱟᱜ ᱵᱚᱸᱜᱟ ᱵᱩᱨᱩ ᱫᱚ᱾ ᱦᱮᱸ᱾ ᱢᱮᱱᱠᱷᱟᱱ ᱚᱱᱟ ᱟᱹᱛᱩ ᱨᱮ ᱟᱨ ᱢᱤᱫᱴᱟᱝ ᱠᱟᱛᱷᱟ ᱞᱤᱧ ᱠᱩᱞᱤ ᱵᱤᱱᱟ, ᱡᱮᱦᱮᱛᱩ ᱟᱯᱮ ᱥᱩᱯᱩᱨ ᱥᱩᱯᱩᱨ ᱟᱹᱛᱩ ᱠᱟᱱᱟ, ᱚᱱᱟ ᱟᱹᱛᱩ ᱨᱮ ᱥᱚᱦᱨᱟᱭ ᱵᱚᱸᱜᱟ ᱨᱮ ᱪᱮ ᱵᱟᱦᱟ ᱵᱚᱸᱜᱟ ᱨᱮ ᱱᱚᱝᱠᱟᱱ ᱢᱮᱞᱟ ᱧᱮᱞ ᱧᱟᱢᱚᱜ ᱠᱟᱱᱟ ᱪᱮ? ᱟᱵᱚᱣᱟᱜ ᱯᱟᱨᱟᱵᱽ ᱯᱩᱱᱟᱹᱭ ᱨᱮ ᱡᱟᱦᱟᱸ ᱟᱵᱚᱣᱟᱜ ᱵᱚᱸᱜᱟ ᱵᱩᱨᱩ ᱨᱮ ᱱᱚᱝᱠᱟᱱᱟᱜ ᱧᱮᱞᱚᱜ ᱠᱟᱱᱟ ᱢᱮᱞᱟ? ᱱᱤᱛ ᱫᱷᱟᱹᱨᱤᱡ ᱛᱮ ᱚᱱᱠᱟᱱ ᱵᱟᱹᱧ ᱧᱮᱞ ᱧᱟᱢ ᱟᱠᱟᱫ ᱚᱱᱟ ᱟᱹᱛᱩ ᱨᱮ ᱪᱮ ᱚᱱᱟ ᱯᱟᱠᱷᱟ ᱯᱟᱹᱠᱷᱤ ᱨᱮ᱾ ᱦᱳᱭ, ᱚᱱᱟ ᱯᱟᱠᱷᱤ ᱯᱟᱹᱠᱷᱤ ᱨᱮ ᱢᱤᱫᱴᱟᱝ ᱫᱤᱥᱚᱢ ᱡᱟᱦᱮᱨ ᱠᱚ ᱵᱮᱱᱟᱣ ᱟᱠᱟᱫᱼᱟ, ᱱᱚᱝᱠᱟᱱ ᱢᱮᱞᱟ ᱫᱚ ᱵᱟᱝᱟ᱾ ᱚᱠᱟ ᱦᱤᱞᱳᱜ ᱵᱟᱦᱟ ᱠᱚ ᱵᱚᱸᱜᱟᱜᱼᱟ, ᱤᱱᱟᱹ ᱦᱤᱞᱳᱜ ᱚᱱᱟ ᱴᱚᱴᱷᱟ ᱨᱮᱱ ᱟᱭᱢᱟ ᱜᱟᱱ ᱦᱚᱲ ᱥᱮᱱ ᱠᱟᱛᱮ ᱠᱚ ᱮᱱᱮᱡ ᱥᱮᱨᱮᱧᱟ ᱡᱮ ᱱᱩᱱᱟᱹᱜ ᱫᱤᱱ ᱢᱤᱫ ᱦᱟᱴ ᱠᱷᱚᱱ ᱵᱟᱹᱲᱛᱤ ᱦᱚᱸ ᱵᱟᱝᱟ᱾ ᱫᱚᱥᱟᱨ ᱦᱤᱞᱳᱜ ᱵᱟᱦᱟ ᱵᱚᱸᱜᱟ ᱦᱤᱞᱳᱜ ᱛᱟᱨᱟᱥᱤᱧ ᱵᱮᱲᱟ ᱜᱮ ᱚᱸᱰᱮ ᱜᱮᱫᱟᱨᱤᱝ ᱮᱢ ᱧᱮᱞ ᱠᱚᱣᱟ, ᱫᱚᱥᱟᱨ ᱦᱤᱞᱳᱜ ᱟᱨ ᱟᱲᱟ ᱦᱤᱞᱳᱜ ᱦᱚᱸ ᱚᱠᱟᱨᱮ 10-15 ᱡᱚᱱ ᱦᱚᱲ ᱜᱮᱠᱚ ᱛᱟᱦᱮᱱᱟ᱾ ᱟᱵᱚᱣᱟᱜ ᱫᱚᱠᱚ ᱦᱤᱲᱤᱧᱮᱜᱼᱟ, ᱠᱤᱱᱛᱩ ᱮᱴᱟᱜ ᱦᱚᱲᱟᱜ ᱫᱚᱠᱚ ᱟᱯᱱᱟᱨᱮᱜᱼᱟ᱾ ᱚᱸᱰᱮ ᱢᱟᱱᱮ ᱢᱤᱫ ᱦᱟᱴ ᱠᱷᱚᱱ 8 ᱫᱤᱱ, 26 ᱠᱷᱚᱱ ᱪᱟᱹᱞᱩ ᱞᱮᱱᱟ, 2 ᱛᱟᱹᱨᱤᱠᱷ ᱮᱱᱟᱝ ᱪᱟᱵᱟᱜ ᱠᱟᱱᱟ᱾ ᱢᱟᱱᱮ ᱛᱤᱱᱟᱹᱜ ᱫᱤᱱ ᱚᱸᱰᱮ ᱟᱵᱚ ᱨᱮᱱ ᱦᱚᱲ ᱠᱚ ᱞᱟᱵᱟᱫᱤ ᱦᱩᱭᱱᱟ᱾ ᱟᱨ ᱚᱱᱟ ᱠᱟᱛᱷᱟ ᱞᱤᱧ ᱵᱩᱡᱷᱟᱹᱣ ᱠᱮᱜᱼᱟ, ᱠᱷᱟᱹᱞᱤ ᱚᱱᱟ ᱠᱩᱴᱩᱨᱤᱭᱟᱹ ᱠᱟᱢᱟᱛᱞᱟ ᱪᱮ ᱤᱱᱟᱹ ᱯᱟᱠᱷᱟ ᱯᱟᱠᱷᱤ ᱥᱩᱢᱩᱝ ᱫᱚ ᱵᱟᱝᱟ, ᱚᱸᱰᱮ ᱱᱤᱡᱮ ᱞᱟᱹᱭ ᱟᱠᱟᱫ ᱚᱱᱟ ᱱᱚᱴᱤ ᱯᱚᱧᱪᱟᱭᱮᱛ, ᱠᱚᱯᱛᱤᱯᱚᱫᱟ ᱨᱮᱱᱟᱝ ᱱᱚᱴᱤ ᱯᱚᱧᱪᱟᱭᱮᱛ ᱨᱮᱱ ᱡᱟᱦᱟᱸ ᱛᱤᱱᱟᱹᱜ ᱟᱹᱫᱤᱵᱟᱹᱥᱤ, ᱥᱟᱱᱛᱟᱲ ᱦᱩᱭᱮᱱ, ᱞᱟᱲᱠᱟ ᱦᱩᱭᱮᱱ, ᱟᱨ ᱮᱢᱟᱱ ᱟᱹᱫᱤᱵᱟᱹᱥᱤ ᱠᱚ ᱚᱸᱰᱮ ᱯᱩᱨᱟᱹ ᱯᱨᱚᱛᱛᱚᱠᱠᱷᱚ ᱯᱚᱨᱳᱠᱠᱷᱚ ᱵᱷᱟᱵᱮ ᱨᱮ ᱢᱮᱱᱟᱜ ᱠᱚᱣᱟ, ᱡᱮᱛᱮ ᱟᱰᱵᱷᱟᱭᱡᱚᱨ ᱞᱮᱠᱟᱛᱮ᱾ 8 ᱫᱤᱱ ᱡᱟᱠᱮ ᱟᱠᱚ ᱠᱚ ᱯᱚᱨᱤᱪᱟᱞᱚᱱᱟᱭᱮᱫᱼᱟ᱾ ᱵᱚᱸᱜᱟ ᱵᱩᱨᱩ ᱠᱷᱚᱱ ᱮᱦᱚᱵ ᱠᱟᱛᱮ ᱢᱮᱞᱟ ᱦᱚᱸ ᱡᱮᱛᱮ ᱟᱠᱚ ᱠᱚ ᱯᱚᱨᱤᱪᱟᱞᱚᱱᱟᱭᱮᱫᱼᱟ᱾ ᱚᱱᱮ ᱚᱱᱟ ᱱᱟᱦᱟᱜ ᱫᱩᱠ ᱵᱩᱡᱷᱟᱹᱜ ᱠᱟᱱᱟ᱾ ᱟᱪᱪᱷᱟ, ᱟᱨ ᱢᱤᱫ ᱠᱟᱛᱷᱟ, ᱱᱚᱜᱼᱚᱭ ᱡᱚᱜᱽᱫᱤᱥ ᱢᱩᱨᱢᱩ ᱜᱚᱢᱠᱮ ᱛᱤᱠᱤᱱ, ᱟᱪᱪᱷᱟ, ᱟᱨ ᱢᱤᱫ ᱠᱟᱛᱷᱟ ᱞᱤᱧ ᱠᱩᱠᱞᱤ ᱵᱤᱱᱟ, ᱟᱫᱚ ᱱᱚᱜᱼᱚᱭ ᱡᱚᱜᱽᱫᱤᱥ ᱢᱩᱨᱢᱩ ᱜᱚᱢᱠᱮ ᱛᱤᱠᱤᱱ ᱟᱹᱠᱤᱱ ᱡᱮ ᱢᱟᱲᱟᱝ ᱦᱤᱞᱳᱜ ᱨᱮ ᱪᱮ ᱚᱠᱟ ᱦᱤᱞᱳᱜ ᱨᱮᱠᱤᱱ ᱥᱮᱱ ᱞᱮᱱᱟ ᱮᱛᱚᱦᱚᱵ ᱦᱤᱞᱳᱜ ᱨᱮ, ᱟᱨ ᱟᱹᱠᱤᱱ ᱠᱤᱱ ᱞᱟᱹᱭ ᱠᱮᱜᱼᱟ ᱫᱚ ᱵᱟᱝ, ᱚᱱᱟ ᱟᱠᱚᱣᱟᱜ ᱠᱞᱟᱵᱽ ᱚᱲᱟᱜ ᱨᱮ ᱦᱚᱦᱚ ᱤᱫᱤ ᱠᱟᱛᱮ ᱢᱤᱫ ᱪᱮᱴᱟᱜ ᱠᱚ ᱫᱟᱞ ᱠᱮᱫ ᱞᱤᱧᱟ᱾ ᱟᱹᱵᱤᱱ ᱪᱮᱫ ᱞᱮᱠᱟ ᱵᱤᱱ ᱚᱱᱩᱵᱷᱚᱵ ᱠᱮᱜᱼᱟ ᱚᱸᱰᱮ? ᱟᱹᱵᱤᱱ ᱡᱮᱦᱮᱛᱩ ᱨᱤᱯᱳᱨᱴᱤᱝ ᱮᱫ ᱛᱟᱦᱮᱸᱫ ᱵᱤᱱ, ᱠᱚᱥᱪᱮᱱ ᱮᱫ ᱠᱚ ᱛᱟᱦᱮᱸᱫ ᱵᱤᱱ, ᱮᱱᱠᱷᱟᱱ ᱟᱹᱵᱤᱱ ᱠᱚ ᱜᱷᱮᱨᱟᱣᱮᱫ ᱵᱤᱱ ᱛᱟᱦᱮᱸᱫ, ᱪᱮᱫ ᱚᱸᱰᱮ ᱡᱚᱜᱚᱫᱤᱥ ᱠᱚ ᱫᱟᱞ ᱩᱛᱟᱹᱨ ᱠᱟᱭᱟ? ᱦᱚᱸ, ᱡᱟᱦᱟᱸ ᱞᱮᱠᱟ ᱢᱟᱦᱚᱞ, ᱱᱚᱣᱟ ᱢᱟ ᱱᱟᱦᱟᱜ ᱦᱚᱞᱟ ᱟᱹᱵᱤᱱᱟᱜ ᱤᱱᱴᱟᱨᱵᱷᱤᱭᱩ ᱠᱷᱚᱱ ᱜᱤᱧ ᱵᱟᱰᱟᱭ ᱠᱮᱜᱼᱟ ᱡᱚᱜᱚᱫᱤᱥ ᱠᱚ ᱫᱟᱞ ᱟᱠᱟᱫᱮᱭᱟ ᱢᱮᱱᱛᱮ᱾ ᱤᱱᱟᱹ ᱦᱤᱞᱳᱜ ᱡᱟᱦᱟᱱᱟᱜ ᱢᱟᱦᱚᱞ ᱛᱟᱦᱮᱸ ᱠᱟᱱᱟ ᱚᱸᱰᱮ, ᱡᱩᱫᱤ ᱤᱧ ᱮᱠᱞᱟ ᱠᱚᱜ ᱟᱹᱧ, ᱮᱠᱞᱟ ᱜᱤᱧ ᱛᱟᱦᱮᱸ ᱠᱚᱜᱼᱟ, ᱦᱳᱭᱛᱳ ᱠᱚ ᱫᱟᱞ ᱠᱤᱧᱟ᱾ ᱡᱮᱦᱮᱛᱩ ᱟᱨ ᱢᱤᱫ ᱦᱚᱲ ᱤᱧ ᱥᱟᱶ ᱥᱩᱵᱨᱚᱛ ᱮ ᱛᱟᱦᱮᱸ ᱠᱟᱱᱟ, ᱩᱱᱤ ᱯᱩᱨᱟᱹ ᱨᱮᱠᱚᱨᱰᱤᱝ ᱨᱮ ᱠᱮᱢᱨᱟ ᱚᱱ ᱨᱮᱜᱮ ᱫᱚᱦᱚ ᱞᱮᱜᱼᱟᱭ, ᱚᱱᱟᱛᱮ ᱯᱟᱞᱮ ᱤᱧ ᱪᱚᱴ ᱨᱮ ᱦᱟᱢᱞᱟ ᱵᱟᱭ ᱦᱩᱭ ᱞᱮᱱᱟ, ᱪᱮ ᱟᱹᱞᱤᱧ ᱪᱚᱴ ᱨᱮ ᱦᱟᱢᱞᱟ ᱵᱟᱭ ᱦᱩᱭ ᱞᱮᱱᱟ᱾ ᱡᱩᱫᱤ ᱮᱠᱞᱟᱧ ᱛᱟᱦᱮᱸ ᱠᱚᱜ ᱠᱷᱟᱱ, ᱦᱳᱭᱛᱳ ᱦᱟᱢᱞᱟ ᱦᱩᱭ ᱠᱚᱜᱼᱟ, ᱡᱟᱦᱟᱸ ᱞᱮᱠᱟ ᱩᱱᱟᱹᱜ ᱜᱷᱟᱹᱲᱤ ᱠᱚ ᱟᱠᱚᱴ ᱠᱟᱜ ᱠᱟᱱᱟ, ᱢᱟᱱᱮ ᱵᱮᱢᱚᱛᱞᱚᱵ ᱡᱩᱠᱛᱤ᱾ ᱟᱨ ᱵᱩᱡᱷᱟᱹᱣ ᱞᱟᱹᱜᱤᱫ ᱚᱠᱚᱭ ᱦᱚᱸ ᱵᱟᱠᱚ ᱪᱟᱦᱟᱣᱮᱫᱼᱟ ᱡᱮ ᱪᱮᱫ ᱠᱟᱱᱟ ᱪᱮᱫ᱾ ᱤᱱᱟᱹ ᱦᱤᱞᱳᱜ ᱢᱟ ᱵᱩᱡᱷᱟᱹᱣ ᱞᱟᱹᱜᱤᱫ ᱵᱟᱠᱚ ᱪᱮᱥᱴᱟᱭᱮᱫᱼᱟ, ᱛᱮᱦᱮᱧ ᱫᱷᱟᱹᱨᱤᱡ ᱦᱚᱸ ᱟᱠᱚ ᱵᱟᱠᱚ ᱵᱩᱡᱷᱟᱹᱜ ᱠᱟᱱᱟ ᱟᱞᱮᱭᱟᱜ ᱪᱮᱫ ᱞᱮ ᱜᱟᱹᱞᱛᱤ ᱟᱠᱟᱫᱼᱟ ᱢᱮᱱᱛᱮ᱾ ᱚᱱᱟ ᱡᱩᱠᱛᱤ ᱵᱷᱤᱛᱨᱤ ᱨᱮ ᱠᱚ ᱞᱟᱹᱭᱮᱫ ᱛᱟᱦᱮᱸᱫ᱾ ᱟᱨ ᱢᱤᱫ ᱦᱚᱲ ᱫᱚ ᱟᱯᱮ ᱞᱮᱠᱟᱱᱤᱡ ᱱᱚᱰᱮ ᱠᱷᱚᱱ ᱞᱮ ᱫᱟᱞ ᱠᱟᱛᱮ ᱞᱮ ᱞᱟᱜᱟ ᱟᱠᱟᱫᱮᱭᱟ᱾ ᱛᱚ ᱚᱱᱟ ᱵᱟᱹᱧ ᱠᱞᱤᱭᱟᱨ ᱞᱮᱱᱟ ᱡᱮ ᱚᱠᱚᱭ ᱠᱚ ᱫᱟᱞ ᱠᱟᱛᱮ ᱠᱚ ᱞᱟᱜᱟ ᱟᱠᱟᱫᱮᱭᱟ ᱢᱮᱱᱛᱮ᱾ ᱛᱟᱭᱚᱢ ᱛᱮ ᱵᱟᱰᱟᱭᱚᱜ ᱠᱟᱱᱟ ᱱᱚᱝᱠᱟ ᱡᱚᱜᱽᱫᱤᱥ ᱢᱩᱨᱢᱩ ᱚᱱᱟ ᱡᱟᱭᱜᱟ ᱨᱮ ᱢᱟᱱᱟᱭ ᱥᱮᱱ ᱞᱮᱱ ᱠᱷᱟᱹᱛᱤᱨ ᱟᱡ ᱠᱚ ᱫᱟᱞ ᱞᱟᱜᱟ ᱟᱠᱟᱫᱮᱭᱟ᱾ ᱱᱚᱜᱼᱚ ᱱᱚᱝᱠᱟᱱ ᱜᱷᱚᱴᱚᱱᱟ ᱚᱱᱟ ᱴᱚᱴᱷᱟ ᱨᱮ᱾ ᱛᱚ ᱚᱸᱰᱮ ᱟᱵᱚᱣᱟᱜ ᱦᱤᱲᱤᱧ ᱠᱟᱛᱮ ᱡᱟᱦᱟᱸ ᱞᱮᱠᱟ ᱠᱚ ᱥᱮᱱᱚᱜ ᱠᱟᱱᱟ ᱮᱴᱟᱜ ᱦᱚᱲᱟᱜ ᱥᱮᱫ, ᱟᱵᱚ ᱢᱩᱪᱟᱹᱫᱚᱜ ᱠᱟᱱᱟ ᱵᱚ, ᱚᱱᱟ ᱵᱩᱫᱷᱤ ᱫᱤᱥᱟᱹ ᱚᱠᱚᱭ ᱦᱚᱸ ᱱᱤᱛ ᱫᱷᱟᱹᱨᱤᱡ ᱛᱮ ᱵᱟᱝ ᱵᱚᱞᱚ ᱟᱠᱚ ᱠᱟᱱᱟ᱾ ᱪᱮ ᱚᱱᱟ ᱴᱚᱴᱷᱟ ᱨᱮᱱ ᱟᱵᱚᱨᱮᱱ ᱟᱭᱢᱟ ᱜᱟᱱ ᱥᱚᱝᱜᱚᱴᱷᱚᱱ ᱢᱮᱱᱟᱜ ᱠᱚᱣᱟ, ᱢᱟᱨᱟᱝ ᱢᱟᱨᱟᱝ ᱥᱟᱢᱟᱡᱤᱠ ᱥᱚᱝᱜᱚᱴᱷᱚᱱ ᱨᱮᱱ ᱢᱩᱲ ᱢᱩᱲ ᱦᱚᱲ ᱢᱮᱱᱟᱜ ᱠᱚᱣᱟ, ᱩᱱᱠᱩ ᱦᱚᱸ ᱱᱚᱣᱟ ᱤᱫᱤ ᱠᱟᱛᱮ ᱱᱤᱛ ᱫᱷᱟᱹᱨᱤᱡ ᱛᱮ ᱟᱹᱣᱨᱤ ᱠᱚ ᱢᱟᱱᱟ ᱠᱚᱣᱟ᱾ ᱡᱟᱦᱟᱸ ᱯᱷᱚᱲᱚ ᱨᱮ ᱟᱵᱚ ᱵᱚ ᱢᱟᱱᱟᱭᱮᱫ ᱠᱚ ᱠᱷᱟᱱ ᱚᱱᱟ ᱡᱤᱱᱤᱥ ᱱᱚᱜᱼᱚ ᱱᱚᱝᱠᱟᱱ ᱟᱵᱚ ᱪᱚᱴᱨᱮ ᱨᱟᱹᱜᱤ ᱟᱹᱲᱤᱥ ᱧᱮᱞ ᱧᱟᱢᱚᱜ ᱠᱟᱱ ᱛᱟᱠᱚᱣᱟ᱾ ᱟᱫᱚ ᱠᱮᱢᱮᱨᱟ ᱨᱮ ᱡᱟᱦᱟᱸ ᱵᱤᱱ ᱨᱮᱠᱚᱨᱰ ᱠᱮᱜᱼᱟ, ᱡᱟᱦᱟᱸ ᱡᱩᱠᱛᱤ ᱛᱚᱨᱠᱚ ᱦᱩᱭᱱᱟ, ᱦᱩᱭᱱᱟ, ᱠᱮᱢᱮᱨᱟ ᱵᱚᱱᱫ ᱠᱟᱛᱮ ᱛᱟᱭᱚᱢ ᱪᱮᱫ ᱦᱩᱭᱱᱟ? ᱠᱮᱱᱫᱨᱟ, ᱢᱟᱱᱮ, ᱚᱱᱟ ᱡᱩᱠᱛᱤ ᱡᱩᱠᱛᱚ ᱵᱟᱝ ᱤᱭᱟᱹᱜ ᱠᱟᱱ ᱛᱟᱦᱮᱸᱫ, ᱢᱩᱪᱟᱹᱫ ᱜᱮ ᱵᱟᱝ ᱢᱩᱪᱟᱹᱫᱚᱜ ᱠᱟᱱ ᱛᱟᱦᱮᱸᱫ᱾ ᱚᱱᱠᱟ ᱯᱚᱨᱤᱥᱛᱷᱤᱛᱤ ᱞᱟᱥᱴ ᱨᱮ ᱤᱧ ᱞᱟᱹᱭᱛᱮ ᱯᱟᱲᱟᱣ ᱟᱹᱫᱤᱧᱟ, ᱟᱯᱮ ᱪᱮᱫ ᱯᱮ ᱠᱷᱚᱡᱚᱜ ᱠᱟᱱᱟ ᱞᱟᱹᱭ ᱯᱮ᱾ ᱡᱩᱫᱤ ᱤᱧ ᱫᱟᱞ ᱥᱟᱱᱟᱭᱮᱫ ᱯᱮᱭᱟ, ᱪᱮᱫ ᱦᱚᱸ ᱵᱟᱹᱧ ᱢᱮᱛᱟᱢᱟ᱾ ᱟᱯᱮ ᱟᱹᱛᱩ ᱨᱤᱧ ᱛᱤᱸᱜᱩ ᱟᱠᱟᱱᱟ, ᱟᱯᱮᱭᱟᱜ ᱴᱷᱮᱱ ᱩᱱᱟᱹᱜ ᱦᱚᱲ ᱢᱮᱱᱟᱜ ᱯᱮᱭᱟ, ᱫᱟᱞᱤᱧ ᱯᱮ, ᱪᱮᱫ ᱦᱚᱸ ᱵᱟᱹᱧ ᱢᱮᱱᱟ᱾ ᱢᱟ, ᱡᱮᱛᱮ ᱵᱮᱲᱟ ᱚᱱᱟ ᱠᱟᱛᱷᱟᱧ ᱞᱟᱹᱭ ᱟᱠᱟᱫ, ᱫᱟᱞ ᱥᱟᱱᱟᱭᱮᱫ ᱯᱮᱭᱟ ᱪᱮ ᱫᱟᱞᱤᱧ ᱟᱯᱮ, ᱮᱱᱠᱷᱟᱱ ᱤᱱᱟᱹ ᱯᱚᱨᱮ ᱱᱟᱦᱟᱜ ᱡᱩᱠᱛᱤ ᱡᱩᱠᱛᱚ ᱵᱚᱱᱫ ᱮᱱᱟ᱾ ᱵᱚᱥᱮ ᱤᱱᱟᱹ ᱛᱟᱭᱚᱢ ᱫᱚᱠᱚ ᱦᱚᱦᱚ ᱤᱫᱤ ᱠᱮᱫ ᱞᱮᱭᱟ, ᱫᱮᱞᱟ, ᱥᱩᱵᱨᱚᱛ ᱥᱟᱞᱟᱜ ᱞᱤᱧ ᱥᱮᱱᱟ, ᱪᱟ ᱠᱚᱵᱚ ᱧᱩᱭᱟ᱾ ᱛᱚ ᱩᱱᱤ ᱡᱟᱦᱟᱸᱭ ᱱᱟᱦᱟᱜ ᱟᱨ ᱢᱤᱫ ᱦᱚᱲ ᱵᱷᱤᱰᱤᱭᱳᱭ ᱵᱮᱱᱟᱣ ᱟᱠᱟᱫ, ᱩᱱᱤ ᱫᱚ ᱟᱨᱦᱚᱸ ᱚᱱᱠᱟ ᱴᱮᱦᱬᱤᱭᱟᱹ ᱨᱮᱜᱮ ᱛᱟᱦᱮᱸ ᱠᱟᱱᱟ᱾ ᱮᱴᱟᱜ ᱦᱚᱲ ᱥᱟᱞᱟᱜ ᱫᱚ ᱱᱟᱯᱟᱭ ᱜᱮᱞᱮ ᱜᱟᱯᱟᱞ ᱢᱟᱨᱟᱣ ᱮᱱᱟ, ᱦᱳᱭ, ᱴᱷᱤᱠ ᱠᱟᱛᱷᱟ ᱜᱮ ᱮᱢᱟᱱ ᱠᱟᱛᱷᱟ ᱵᱤᱱ ᱞᱟᱹᱭᱮᱜᱼᱟ᱾ ᱡᱟᱦᱟᱸᱭ ᱱᱟᱜ ᱦᱚᱞᱟ ᱵᱷᱤᱰᱤᱭᱳ ᱵᱮᱱᱟᱣ ᱟᱠᱟᱫ, ᱤᱱᱟᱹ ᱦᱤᱞᱳᱜ ᱱᱟᱜ ᱡᱟᱦᱟᱸᱭ ᱮᱴᱟᱜ ᱥᱮᱫ ᱡᱩᱠᱛᱤ ᱟᱹᱜᱩᱭᱮᱫ ᱛᱟᱦᱮᱸᱫ, ᱩᱱᱤ ᱫᱚ ᱴᱮᱦᱱᱟ ᱨᱮᱜᱮ ᱛᱟᱦᱮᱸᱭᱮᱱᱟ᱾ ᱤᱱᱟᱹ ᱦᱤᱞᱳᱜ ᱡᱮᱛᱮ ᱵᱮᱲᱮ ᱚᱱᱟ ᱠᱟᱛᱷᱟᱭ ᱟᱹᱜᱩᱭᱮᱫ ᱛᱟᱦᱮᱸᱫ, ᱛᱟᱯᱚᱨᱮ ᱡᱮᱛᱮ ᱵᱮᱲᱮ ᱟᱨᱦᱚᱸ ᱠᱮᱢᱮᱨᱟ ᱞᱤᱧ ᱚᱱ ᱠᱮᱜᱼᱟ, ᱛᱟᱵ ᱟᱨᱦᱚᱸᱭ ᱛᱷᱤᱨ ᱮᱱᱟ᱾ ᱡᱮᱛᱮ ᱵᱮᱲᱮ ᱢᱳᱵᱟᱭᱤᱞ ᱠᱮᱢᱮᱨᱟ ᱞᱤᱧ ᱚᱱ ᱠᱮᱜᱼᱟ, ᱮᱱᱠᱷᱟᱱ ᱟᱨᱦᱚᱸᱭ ᱛᱷᱤᱨ ᱮᱱᱟ᱾ ᱛᱟᱭᱚᱢ ᱚᱸᱰᱮ ᱠᱷᱚᱱ ᱞᱤᱧ ᱥᱟᱦᱟᱭᱮᱱᱟ, ᱟᱯᱮ ᱥᱟᱞᱟᱜ ᱨᱚᱯᱚᱲ ᱫᱚ ᱵᱨᱩᱛᱷᱟ ᱜᱮᱭᱟ, ᱟᱯᱮ ᱵᱩᱡᱷᱟᱹᱣ ᱞᱟᱹᱜᱤᱫ ᱢᱩᱰ ᱨᱮ ᱵᱟᱹᱱᱩᱜ ᱯᱮᱭᱟ, ᱵᱩᱡᱷᱟᱹᱣ ᱢᱩᱰ ᱨᱮᱦᱚᱸ ᱵᱟᱹᱱᱩᱜ ᱯᱮᱭᱟ᱾ ᱟᱨ ᱱᱚᱣᱟ ᱡᱮᱛᱮ ᱵᱮᱲᱮ ᱥᱚᱝᱵᱤᱫᱷᱟᱱ ᱠᱟᱛᱷᱟ ᱞᱤᱧ ᱞᱟᱹᱭ ᱠᱮᱜᱼᱟ, ᱟᱫᱚ ᱠᱚ ᱞᱟᱹᱭᱟᱫ ᱞᱤᱧᱟ, ᱱᱚᱰᱮ ᱢᱟ ᱯᱩᱨᱟᱹ ᱵᱩᱡᱷᱟᱹᱣ ᱟᱹᱞᱤᱧ ᱵᱤᱱ᱾ ᱟᱫᱚᱞᱤᱧ ᱢᱮᱛᱟ ᱠᱚ ᱠᱟᱱᱟ, ᱥᱚᱝᱵᱤᱫᱷᱟᱱ ᱨᱮᱭᱟᱜ ᱵᱩᱡᱷᱟᱹᱣ ᱫᱚ ᱦᱩᱰᱤᱧ ᱦᱩᱰᱤᱧ ᱥᱚᱝᱵᱤᱫᱷᱟᱱ ᱫᱚ ᱵᱟᱝ ᱠᱟᱱᱟ ᱪᱮ, ᱱᱚᱣᱟ ᱨᱮᱭᱟᱜ ᱱᱚᱰᱮ ᱚᱠᱛᱚ ᱦᱚᱸ ᱵᱟᱝ ᱠᱟᱱᱟ ᱪᱮ, ᱱᱚᱣᱟ ᱴᱷᱟᱶ ᱦᱚᱸ ᱵᱟᱝ ᱠᱟᱱᱟ᱾ ᱟᱯᱮ 5 ᱛᱟᱹᱨᱤᱠᱷ ᱥᱚᱝᱵᱤᱫᱷᱟᱱ ᱪᱚᱴ ᱨᱮ ᱟᱞᱳᱪᱚᱱᱟᱜ ᱠᱟᱱᱟ ᱥᱤᱠᱟᱹ ᱵᱮᱲᱟ, ᱱᱚᱰᱮ ᱠᱷᱚᱱ ᱡᱟᱹᱥᱛᱤ ᱡᱮᱞᱮᱧ ᱫᱚ ᱵᱟᱝ ᱠᱟᱱᱟ᱾ ᱥᱤᱠᱟᱹ ᱵᱮᱲᱟ ᱨᱮ ᱥᱮᱱᱚᱜ ᱯᱮ, ᱟᱵᱚᱣᱟᱜ ᱢᱟᱹᱡᱷᱤ ᱦᱟᱲᱟᱢᱟᱜ ᱫᱟᱲᱮ ᱛᱤᱱᱟᱹᱜ ᱥᱚᱝᱵᱤᱫᱷᱟᱱ ᱨᱮ ᱢᱮᱱᱟᱜᱼᱟ, ᱚᱸᱰᱮ ᱯᱩᱨᱟᱹ ᱰᱤᱴᱮᱞ ᱯᱮ ᱯᱟᱲᱦᱟᱣ ᱦᱤᱡᱩᱜᱼᱟ ᱪᱮ ᱵᱩᱡᱷᱟᱹᱣ ᱦᱤᱡᱩᱜᱼᱟ ᱯᱮ᱾ ᱚᱱᱟ ᱦᱚᱸᱠᱚ ᱢᱮᱱ ᱠᱮᱜᱼᱟ, ᱟᱞᱮ ᱫᱚ ᱪᱮᱫ ᱪᱤᱠᱟᱹ ᱞᱮ ᱥᱮᱱᱚᱜᱼᱟ ᱚᱸᱰᱮ ᱫᱚ, ᱟᱠᱚ ᱠᱚ ᱦᱤᱡᱩᱜ ᱢᱟ ᱟᱞᱮ ᱴᱷᱮᱱ᱾ ᱚᱱᱮ ᱚᱱᱠᱟ ᱡᱩᱠᱛᱤ ᱠᱚ ᱟᱹᱜᱩᱭᱮᱫ ᱛᱟᱦᱮᱸᱫ᱾ ᱟᱨ ᱵᱟᱰᱟᱭ ᱥᱟᱱᱟᱭᱮᱫ ᱯᱮᱭᱟ ᱚᱠᱟᱨᱮᱠᱚ ᱥᱠᱩᱞᱮᱢ ᱥᱮᱱᱚᱜᱼᱟ ᱪᱮ, ᱥᱠᱩᱞ ᱢᱟ ᱱᱟᱦᱟᱜ ᱟᱢ ᱴᱷᱮᱱ ᱢᱟ ᱵᱟᱭ ᱦᱤᱡᱩᱜᱼᱟ᱾ ᱟᱢ ᱡᱟᱦᱟᱱᱟᱜ ᱚᱞᱚᱜ ᱥᱮᱫ ᱪᱮᱫᱚᱜ ᱥᱟᱱᱟᱭᱮᱫ ᱢᱮᱭᱟ, ᱥᱠᱩᱞᱮᱢ ᱥᱮᱱᱚᱜᱼᱟ, ᱥᱠᱩᱞ ᱟᱢ ᱴᱷᱮᱱ ᱵᱟᱭ ᱦᱤᱡᱩᱜᱼᱟ᱾ ᱚᱱᱮ ᱚᱱᱠᱟᱱ ᱡᱩᱠᱛᱤ ᱦᱚᱸᱠᱚ ᱫᱚᱦᱚ ᱞᱮᱜᱼᱟ ᱤᱱᱟᱹ ᱦᱤᱞᱳᱜ᱾ ᱮᱱᱠᱷᱟᱱ ᱢᱮᱱ ᱜᱟᱱᱚᱜᱼᱟ, ᱱᱚᱣᱟ ᱫᱚ ᱜᱩᱱᱰᱟᱜᱟᱨᱫᱤ ᱜᱮ᱾ ᱦᱳᱭ, ᱡᱳᱨ ᱡᱚᱵᱚᱨ ᱜᱩᱱᱰᱟᱜᱟᱨᱫᱤ ᱜᱮ, ᱟᱨ ᱫᱩᱥᱨᱟᱹ ᱫᱚ ᱪᱮᱫ ᱦᱚᱸ ᱵᱟᱝᱟ᱾ ᱩᱱᱠᱩ ᱡᱩᱫᱤ ᱱᱤᱛ ᱫᱷᱟᱹᱨᱤᱡ ᱛᱮᱦᱚᱸ ᱟᱠᱚ ᱵᱟᱠᱚ ᱵᱩᱡᱷᱟᱹᱣ ᱧᱟᱢ ᱟᱠᱟᱫ ᱡᱮ ᱟᱞᱮᱭᱟᱜ ᱜᱟᱹᱞᱛᱤ ᱠᱟᱱᱟ ᱪᱮ ᱵᱟᱝ ᱠᱟᱱᱟ᱾ ᱡᱟᱦᱟᱸ ᱤᱧ ᱯᱚᱥᱚᱸᱫ ᱮᱫ ᱟᱹᱧ ᱦᱟᱸᱜ, ᱚᱸᱰᱮ ᱡᱚ 8 ᱫᱤᱱ ᱢᱮᱞᱟ ᱦᱩᱭᱩᱜ ᱠᱟᱱᱟ, ᱮᱢᱟᱱ ᱦᱩᱭᱩᱜ ᱠᱟᱱᱟ, ᱦᱳᱭᱛᱳ ᱟᱠᱚ ᱚᱸᱰᱮ ᱟᱹᱰᱤ ᱜᱟᱱ ᱯᱩᱭᱥᱟᱹ ᱯᱚᱛᱨᱚ ᱠᱚ ᱧᱟᱢᱮᱜᱼᱟ᱾ ᱟᱠᱚ ᱚᱱᱟ ᱵᱚᱛᱚᱨ ᱦᱚᱸ ᱦᱳᱭᱛᱳ ᱛᱟᱦᱮᱱ ᱠᱟᱱᱟ, ᱱᱚᱰᱮ ᱡᱩᱫᱤ ᱥᱚᱨᱚᱥᱚᱛᱤ ᱵᱚᱸᱜᱟ ᱞᱮ ᱵᱟᱹᱜᱤ ᱠᱷᱟᱱ ᱢᱮᱞᱟ ᱦᱚᱸ ᱛᱟᱞᱮ ᱢᱩᱪᱟᱹᱫᱚᱜᱼᱟ, ᱢᱮᱞᱟ ᱞᱮ ᱢᱩᱪᱟᱹᱫ ᱞᱮᱱᱠᱷᱟᱱ ᱴᱟᱠᱟ ᱯᱩᱭᱥᱟᱹ ᱦᱚᱸ ᱦᱳᱭᱛᱳ ᱟᱞᱮ ᱡᱟᱦᱟᱸ ᱛᱤᱱᱟᱹᱜ ᱞᱮ ᱧᱟᱢᱮᱜᱼᱟ, ᱚᱱᱟ ᱦᱚᱸ ᱵᱟᱞᱮ ᱧᱟᱢᱮᱜᱼᱟ, ᱚᱱᱟ ᱛᱚ ᱦᱩᱭ ᱠᱚᱜᱼᱟ᱾ ᱢᱮᱱᱠᱷᱟᱱ ᱫᱩᱥᱨᱟᱹ ᱫᱚ ᱪᱮᱫ? ᱟᱠᱚ ᱤᱱᱟᱹ ᱦᱤᱞᱳᱜ ᱡᱚᱛᱚ ᱠᱷᱚᱱ ᱟᱨ ᱢᱟᱨᱟᱝ ᱡᱤᱱᱤᱥ ᱠᱚ ᱢᱮᱱᱮᱫ ᱛᱟᱦᱮᱸᱫ ᱥᱟᱨᱵᱚᱡᱟᱱᱤᱱᱚ, ᱥᱟᱨᱵᱚᱡᱟᱱᱤᱱᱚ ᱠᱟᱱᱟ ᱢᱟᱱᱮ ᱡᱚᱛᱚ ᱦᱚᱲ ᱵᱚ ᱦᱮᱡ ᱫᱟᱲᱮᱭᱟᱜᱼᱟ᱾ ᱟᱪᱪᱷᱟ, ᱟᱨ ᱠᱤᱪᱷᱩ ᱫᱤᱱ ᱛᱟᱭᱚᱢ ᱠᱷᱟᱱ ᱜᱮ ᱟᱯᱮ ᱵᱟᱦᱟ ᱯᱮ ᱵᱚᱸᱜᱟᱜᱼᱟ, ᱟᱯᱮ ᱚᱸᱰᱮ ᱚᱞ ᱯᱮ ᱟᱨ ᱱᱮᱣᱛᱟ ᱠᱚᱯᱮ ᱫᱤᱥᱚᱢ ᱨᱤᱱ ᱦᱚᱲ᱾ ᱥᱟᱨᱵᱚᱡᱟᱱᱤᱱᱚ ᱢᱟᱱᱮ ᱡᱚᱛᱚ ᱦᱚᱲ ᱜᱮ, ᱦᱤᱱᱫᱩ ᱦᱚᱸ ᱦᱮᱡ ᱫᱟᱲᱮᱭᱟᱜᱼᱟ, ᱠᱷᱨᱤᱥᱴᱟᱱ ᱦᱚᱸ ᱦᱮᱡ ᱫᱟᱲᱮᱭᱟᱜᱼᱟ, ᱚᱸᱰᱮ ᱟᱨ ᱮᱴᱟᱜ ᱫᱷᱚᱨᱢᱟᱵᱚᱞᱚᱢᱵᱤ ᱦᱚᱲ ᱦᱚᱸᱠᱚ ᱦᱮᱡ ᱫᱟᱲᱮᱭᱟᱜᱼᱟ᱾ ᱟᱵᱚ ᱥᱟᱨᱵᱚᱡᱟᱱᱤᱱᱚ ᱵᱟᱦᱟ ᱵᱚᱸᱜᱟ ᱚᱞ ᱯᱮ, ᱚᱱᱟ ᱴᱷᱟᱶ ᱨᱮ ᱟᱯᱮ ᱛᱤᱱᱟᱹᱜ ᱦᱚᱲ ᱮᱴᱟᱜ ᱦᱚᱲ ᱡᱟᱹᱛᱤ ᱨᱤᱱ ᱦᱚᱲ ᱠᱚ ᱜᱚᱲᱚ ᱟᱯᱮ ᱠᱟᱱᱟ, ᱟᱨ ᱩᱱᱠᱩ ᱵᱟᱵᱲᱮ ᱠᱚ ᱛᱤᱱᱟᱹᱜ ᱟᱯᱮᱭᱟᱜ ᱮᱨᱟ ᱩᱨᱩ ᱥᱟᱵ ᱠᱟᱛᱮ ᱟᱯᱮᱭᱟᱜ ᱵᱚᱸᱜᱟ ᱴᱷᱮᱱ ᱠᱚ ᱡᱚᱦᱟᱨᱚᱜ ᱠᱟᱱᱟ, ᱪᱮ ᱠᱚᱢ ᱥᱮ ᱠᱚᱢ ᱵᱟᱦᱟ ᱮᱱᱮᱡ ᱨᱮᱦᱚᱸ ᱠᱚ ᱦᱤᱡᱩᱜᱼᱟ᱾ ᱟᱯᱮ ᱚᱞ ᱵᱤᱰᱟᱹᱣ ᱯᱮ, ᱟᱯᱮ ᱡᱟᱛᱮ ᱚᱸᱰᱮ ᱯᱮ ᱞᱟᱹᱭᱟ ᱥᱟᱨᱵᱚᱡᱚᱱᱤᱱ ᱢᱟᱱᱮ ᱡᱮᱛᱮ ᱦᱚᱲ ᱠᱚ ᱦᱮᱡ ᱫᱟᱲᱮᱭᱟᱜᱼᱟ᱾ ᱦᱚᱞᱟ ᱡᱚᱱ ᱠᱩᱞᱤ ᱠᱟᱱ ᱛᱟᱦᱮᱸᱫ ᱮᱢ ᱵᱷᱤᱰᱤᱭᱳ ᱨᱮ, ᱟᱢ ᱱᱤᱱᱟᱹᱜ ᱚᱞ ᱠᱟᱛᱮ ᱫᱮᱠᱷᱟᱣ ᱢᱮ ᱟᱨ ᱚᱱᱟ ᱤᱧ ᱥᱮᱱᱚᱜ ᱤᱧ ᱨᱤᱯᱳᱨᱴᱤᱝ ᱵᱟᱠᱷᱨᱟ, ᱥᱟᱨᱵᱚᱡᱚᱱᱤᱱ ᱚᱸᱰᱮ ᱛᱤᱱᱟᱹᱜ ᱦᱚᱲ ᱟᱯᱮ ᱮᱴᱟᱜ ᱡᱟᱹᱛ ᱥᱟᱱᱛᱟᱲ, ᱚᱱᱟ ᱴᱚᱞᱟ ᱨᱤᱱ ᱥᱟᱱᱛᱟᱲ ᱵᱟᱫ ᱮᱴᱟᱜ ᱨᱤᱱ ᱛᱤᱱᱟᱹᱜ ᱟᱹᱫᱤᱵᱟᱹᱥᱤ ᱥᱮ ᱮᱴᱟᱜ ᱡᱟᱹᱛ ᱨᱤᱱ ᱦᱚᱲ ᱠᱚ ᱦᱤᱡᱩᱜ ᱠᱟᱱᱟ ᱚᱱᱟ ᱟᱯᱮ ᱵᱟᱦᱟ ᱵᱚᱸᱜᱟ ᱴᱷᱟᱶ ᱛᱮ ᱮᱱᱮᱡ᱾ ᱟᱨᱦᱚᱸ ᱢᱤᱫᱴᱟᱝ ᱟᱨᱳᱯ ᱟᱹᱵᱤᱱ ᱪᱮᱛᱟᱱ ᱨᱮᱠᱚ ᱞᱟᱜᱟᱣᱮᱫ ᱛᱟᱦᱮᱸᱫ, ᱛᱚ ᱯᱩᱭᱥᱟᱹ ᱠᱚᱠᱚᱭ ᱦᱮᱡ ᱞᱮᱱᱟ, ᱯᱩᱭᱥᱟᱹ ᱵᱟᱠᱚ ᱮᱢᱟ ᱫᱮ ᱠᱷᱟᱱ ᱱᱚᱝᱠᱟ ᱠᱤᱱ ᱨᱤᱯᱳᱨᱴ ᱠᱮᱜᱼᱟ ᱢᱮᱱᱛᱮ ᱠᱚ ᱢᱮᱱᱮᱫᱼᱟ᱾ ᱚᱠᱚᱭ ᱞᱟᱹᱭᱩᱜ ᱢᱟᱭ, ᱵᱷᱤᱰᱤᱭᱳ ᱥᱟᱢᱱᱟ ᱛᱮ ᱤᱧᱟᱹᱜ ᱱᱚᱢᱵᱚᱨ ᱡᱚᱛᱚ ᱦᱚᱲ ᱜᱮᱠᱚ ᱵᱟᱲᱟᱭᱟ ᱠᱩᱴᱩᱨᱤᱭᱟᱹ ᱨᱤᱱ, ᱞᱟᱹᱭ ᱢᱟᱭ ᱤᱧᱮ ᱠᱚᱭ ᱞᱤᱫᱤᱧᱟ ᱵᱷᱤᱰᱤᱭᱳ ᱢᱟᱫᱽᱫᱷᱚᱢ ᱛᱮ᱾ ᱚᱱᱟ ᱫᱚ ᱡᱟᱛᱮ ᱟᱡᱟᱜ ᱪᱮᱱᱮᱞ ᱨᱮᱦᱚᱸ ᱟᱲᱟᱜ ᱢᱟ, ᱪᱮ ᱟᱢᱟᱜ ᱦᱚᱸ, ᱪᱮᱫ ᱪᱮᱱᱮᱞ ᱨᱮ ᱟᱢᱟᱜ ᱱᱚᱢᱵᱚᱨ ᱰᱤᱥᱯᱞᱮᱜ ᱠᱟᱱᱟ, ᱟᱢᱟᱜ ᱦᱳᱣᱟᱴᱥᱮᱯ ᱨᱮ ᱵᱷᱮᱡᱟ ᱢᱟ᱾ ᱯᱨᱩᱯᱷ ᱢᱟᱭ ᱡᱮ ᱤᱧᱮ ᱠᱚᱭ ᱞᱤᱫᱤᱧᱟ, ᱤᱧ ᱵᱟᱹᱧ ᱮᱢᱟᱫᱮ ᱛᱮ ᱱᱚᱝᱠᱟ ᱠᱚᱨᱟᱣ ᱠᱮᱜᱼᱟ ᱢᱟ᱾ ᱚᱱᱟ ᱡᱩᱫᱤ ᱟᱨᱳᱯ ᱦᱤᱡᱩᱜ ᱠᱟᱱᱟ, ᱚᱠᱚᱭ ᱤᱧ ᱯᱩᱭᱥᱟᱹᱧ ᱠᱚᱭ ᱟᱠᱟᱫᱮ, ᱩᱱᱤ ᱱᱤᱡᱮ ᱵᱷᱤᱰᱤᱭᱳ ᱵᱮᱱᱟᱣ ᱢᱟ᱾ ᱟᱨ ᱢᱤᱫ ᱠᱟᱛᱷᱟ ᱞᱤᱧ ᱠᱩᱞᱤ ᱵᱤᱱᱟ, ᱛᱚ ᱱᱚᱜᱼᱚᱭ ᱡᱮ ᱢᱟᱱᱮ ᱟᱵᱚᱨᱮᱱ ᱦᱚᱲ ᱠᱚ, ᱟᱵᱚᱨᱮᱱ ᱢᱟᱱᱮ ᱟᱹᱫᱤᱵᱟᱹᱥᱤ ᱦᱚᱲ ᱠᱚ ᱥᱚᱨᱚᱥᱚᱛᱤ ᱵᱚᱸᱜᱟ ᱨᱮᱠᱚ ᱢᱟᱛᱟᱞ ᱟᱠᱟᱱᱟ, ᱜᱚᱬᱮᱥ ᱵᱚᱸᱜᱟ, ᱵᱤᱥᱠᱚᱨᱢᱟ ᱵᱚᱸᱜᱟ ᱨᱮᱠᱚ ᱢᱟᱛᱟᱞ ᱟᱠᱟᱱᱟ, ᱱᱚᱣᱟ ᱫᱚ ᱪᱮᱫ ᱵᱤᱱ ᱢᱮᱛᱟ ᱠᱚᱣᱟ? ᱱᱩᱠᱩ ᱱᱚᱛᱮ ᱡᱚ ᱠᱚ ᱢᱚᱦᱰᱟ ᱟᱠᱟᱱᱟ, ᱱᱚᱣᱟ ᱫᱚ ᱚᱠᱟ ᱥᱮᱫ ᱪᱟᱞᱟᱣ ᱠᱟᱛᱮ ᱠᱚ ᱥᱮᱴᱮᱨᱚᱜᱼᱟ ᱱᱩᱠᱩ? ᱚᱠᱟ ᱞᱮᱠᱟ, ᱪᱮᱫ ᱵᱤᱱ ᱢᱮᱛᱟ ᱠᱚᱣᱟ ᱱᱩᱠᱩ? ᱱᱚᱣᱟ ᱫᱚ ᱯᱩᱨᱟᱹ ᱢᱩᱪᱟᱹᱫᱚᱜ ᱜᱮ, ᱢᱩᱪᱟᱹᱫ ᱵᱩᱫᱷᱤ ᱡᱟᱱᱛᱤ᱾ ᱤᱱᱟᱹ ᱦᱤᱞᱳᱜ ᱠᱟᱹᱯᱤ ᱵᱩᱨᱩ ᱨᱮ ᱵᱷᱤᱢᱣᱟᱨ ᱢᱩᱨᱢᱩ, ᱡᱟᱦᱟᱸᱭ ᱜᱩᱨᱩ ᱜᱚᱢᱠᱮ ᱜᱚᱲᱚᱢ ᱠᱚᱲᱟ ᱵᱟᱭᱤᱴ ᱤᱧ ᱦᱟᱛᱟᱣ ᱛᱟᱦᱮᱸᱫ, ᱩᱱᱤ ᱦᱚᱸ ᱱᱚᱣᱟ ᱠᱟᱛᱷᱟ ᱯᱩᱨᱟᱹ ᱠᱞᱤᱭᱟᱨ ᱮ ᱞᱟᱹᱭ ᱟᱠᱟᱫᱼᱟ᱾ ᱱᱚᱣᱟ ᱫᱚ ᱟᱵᱚᱣᱟᱜ ᱫᱚ ᱵᱟᱝ ᱠᱟᱱᱟ, ᱟᱨ ᱱᱚᱣᱟ ᱠᱚ ᱡᱩᱫᱤ ᱵᱚ ᱠᱟᱹᱢᱤ ᱵᱚ ᱛᱚᱨᱟᱣᱟ, ᱮᱱᱠᱷᱟᱱ ᱫᱚ ᱟᱵᱚ ᱫᱚ ᱢᱩᱪᱟᱹᱫ ᱩᱛᱟᱹᱨᱚᱜᱼᱟ᱾ ᱡᱮᱢᱛᱤ ᱟᱡ ᱚᱸᱰᱮ ᱩᱫᱟᱦᱚᱨᱚᱱ ᱮ ᱞᱟᱹᱭ ᱠᱮᱜᱼᱟ ᱥᱤᱫᱷᱟᱹ, ᱵᱟᱜᱮ ᱜᱚᱵᱚᱨᱫᱷᱚᱱ, ᱵᱟᱜᱮ ᱜᱚᱵᱚᱨᱫᱷᱚᱱᱟᱜ ᱵᱚᱝᱥᱚ ᱫᱚ ᱱᱤᱛᱚᱜ ᱯᱩᱨᱟᱹ ᱢᱩᱪᱟᱹᱫ ᱟᱠᱟᱱᱟ᱾ ᱟᱡ ᱨᱮᱱ ᱪᱤᱞᱤ ᱦᱚᱸ, ᱟᱡᱟᱜ ᱚᱝᱥᱚ ᱵᱚᱝᱥᱚ ᱨᱮ ᱪᱤᱞᱤ ᱦᱚᱸ ᱵᱟᱹᱱᱩᱜ ᱠᱚᱣᱟ, ᱩᱱᱠᱩ ᱫᱚᱠᱚ ᱮᱴᱟᱜ ᱡᱟᱹᱛᱤ ᱪᱟᱵᱟᱭᱮᱱᱟ᱾ ᱚᱱᱮ ᱚᱱᱠᱟ ᱜᱮ ᱡᱩᱫᱤ ᱟᱵᱚ ᱮᱴᱟᱜ ᱦᱚᱲ ᱵᱚ ᱯᱟᱸᱡᱟᱭᱟ, ᱮᱴᱟᱜ ᱦᱚᱲᱟᱜ ᱦᱚᱨ ᱵᱚ ᱯᱟᱸᱡᱟᱭᱟ, ᱮᱱᱠᱷᱟᱱ ᱫᱚ ᱟᱵᱚ ᱫᱚ ᱢᱩᱪᱟᱹᱫᱚᱜᱼᱟ᱾ ᱱᱚᱣᱟ ᱫᱩᱱᱤᱭᱟᱹ ᱠᱷᱚᱱ ᱟᱵᱚᱣᱟᱜ ᱩᱯᱨᱩᱢ ᱢᱩᱪᱟᱹᱫᱚᱜᱼᱟ, ᱟᱵᱚ ᱵᱚ ᱢᱩᱪᱟᱹᱫᱚᱜᱼᱟ᱾ ᱮᱠᱟᱞ ᱜᱮ, ᱮᱠᱟᱞ ᱜᱮ᱾ ᱱᱚᱣᱟ ᱫᱚ ᱡᱟᱦᱟᱸ ᱞᱮᱠᱟ ᱱᱤᱛᱚᱜ ᱦᱚᱲ ᱠᱚ ᱮᱴᱟᱜ ᱥᱮᱫ ᱠᱚ ᱢᱚᱦᱰᱟ ᱟᱠᱟᱱᱟ, ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ, ᱡᱟᱭᱜᱟ ᱡᱟᱭᱜᱟ ᱨᱮ ᱥᱚᱨᱚᱥᱚᱛᱤ ᱵᱚᱸᱜᱟ, ᱜᱚᱬᱮᱥ ᱵᱚᱸᱜᱟ ᱠᱟᱛᱮ ᱠᱚ ᱢᱟᱛᱟᱞ ᱪᱟᱵᱟ ᱟᱠᱟᱱᱟ, ᱵᱟᱝ ᱠᱚ ᱵᱩᱡᱷᱟᱹᱣ ᱫᱟᱲᱮᱭᱟᱜ ᱠᱟᱱᱟ ᱡᱟᱦᱟᱸ ᱟᱠᱚᱣᱟᱜ ᱩᱯᱨᱩᱢ ᱢᱮᱱᱟᱜ ᱟᱠᱟᱫ, ᱡᱟᱦᱟᱸ ᱟᱠᱚᱣᱟᱜ ᱟᱭᱰᱮᱱᱴᱤᱴᱤ ᱢᱮᱱᱟᱜ ᱟᱠᱟᱫ ᱫᱚ ᱥᱟᱱᱛᱟᱲ ᱠᱟᱱᱟ ᱠᱚ ᱢᱮᱱᱛᱮ, ᱥᱮ ᱢᱤᱫᱴᱟᱝ ᱟᱹᱫᱤᱵᱟᱹᱥᱤ ᱠᱟᱱᱟ ᱠᱚ ᱢᱮᱱᱛᱮ, ᱢᱤᱫᱴᱟᱝ ᱱᱮᱥᱱᱟᱞ ᱞᱮᱵᱮᱞ ᱨᱮ ᱢᱤᱫᱴᱟᱝ ᱩᱯᱨᱩᱢ ᱛᱟᱠᱚ ᱢᱮᱱᱟᱜ ᱟᱠᱟᱫ᱾ ᱛᱚ ᱱᱩᱠᱩ ᱫᱚ ᱥᱟᱱᱛᱟᱲ ᱠᱟᱱᱟ ᱠᱚ, ᱟᱠᱚᱣᱟᱜ ᱥᱚᱝᱥᱠᱨᱩᱛᱤ, ᱯᱚᱨᱚᱢᱯᱚᱨᱟ, ᱯᱚᱨᱤᱪᱚᱭ, ᱨᱚᱲ, ᱢᱟᱱᱮ ᱡᱮᱛᱮᱭᱟᱜ ᱛᱟᱠᱚ ᱥᱚᱛᱚᱱᱛᱨᱚ ᱜᱮᱭᱟ ᱢᱮᱱᱛᱮ᱾ ᱢᱮᱱᱠᱷᱟᱱ ᱱᱚᱣᱟ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱟᱵᱚᱨᱮᱱ ᱦᱚᱲ, ᱟᱨ ᱮᱴᱟᱜ ᱵᱚᱸᱜᱟ ᱵᱩᱨᱩ ᱥᱮᱫ, ᱮᱴᱟᱜ ᱯᱚᱨᱚᱢᱯᱚᱨᱟ ᱥᱮᱫ ᱠᱚ ᱜᱚᱦᱚᱲ ᱟᱠᱟᱱᱟ, ᱡᱟᱦᱟᱸ ᱤᱫᱤ ᱠᱟᱛᱮᱫ ᱟᱠᱚᱣᱟᱜ ᱚᱥᱛᱤᱛᱛᱚ, ᱟᱠᱚᱣᱟᱜ ᱵᱟᱝ ᱩᱯᱨᱩᱢ ᱪᱟᱵᱟᱜᱼᱟ ᱱᱟᱦᱟᱜ ᱦᱤᱡᱩᱜ ᱠᱟᱱ ᱫᱤᱱ ᱨᱮ᱾ ᱛᱚ ᱟᱹᱰᱤ ᱟᱹᱰᱤ ᱥᱟᱨᱦᱟᱣ ᱜᱚᱢᱠᱮ, ᱟᱨ ᱚᱠᱛᱚ ᱵᱤᱱ ᱮᱢ ᱠᱮᱜᱼᱟ, ᱡᱟᱦᱟᱸ ᱱᱚᱣᱟ ᱮᱠᱥᱯᱞᱮᱱ ᱠᱮᱜᱼᱟ ᱵᱤᱱ ᱫᱚ ᱠᱮᱢᱮᱨᱟ ᱵᱷᱤᱛᱤᱨ ᱨᱮ ᱡᱟᱦᱟᱸ ᱦᱩᱭ ᱞᱮᱱᱟ, ᱚᱱᱟ ᱵᱟᱦᱨᱮ ᱨᱮᱦᱚᱸ ᱪᱮᱫ ᱦᱩᱭ ᱞᱮᱱᱟ, ᱚᱱᱟ ᱠᱚᱵᱤᱱ ᱞᱟᱹᱭ ᱥᱚᱫᱚᱨ ᱠᱮᱜᱼᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱥᱟᱨᱦᱟᱣ ᱜᱚᱢᱠᱮ, ᱡᱚᱦᱟᱨ, ᱡᱚᱦᱟᱨ᱾ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ ᱫᱚ ᱱᱚᱣᱟ ᱵᱷᱤᱰᱤᱭᱳ ᱵᱚ ᱥᱮᱭᱟᱨ ᱢᱟ, ᱛᱟᱠᱤ ᱚᱥᱚᱞ ᱡᱤᱱᱤᱥ ᱪᱮᱫ ᱦᱩᱭᱩᱜ ᱠᱟᱱᱟ, ᱪᱮᱫ ᱞᱮᱠᱟ ᱨᱤᱯᱳᱨᱴᱟᱨ ᱠᱚᱠᱚ ᱥᱟᱢᱱᱟᱭᱮᱜᱼᱟ, ᱚᱠᱟ ᱯᱚᱨᱤᱥᱛᱷᱤᱛᱤ ᱨᱮᱠᱚ ᱨᱤᱯᱳᱨᱴᱤᱝ ᱮᱜᱼᱟ, ᱟᱨ ᱟᱵᱚᱨᱮᱱ ᱦᱚᱲ ᱛᱤᱱᱟᱹᱝ ᱠᱚ ᱢᱟᱛᱟᱞ ᱪᱟᱵᱟ ᱟᱠᱟᱱᱟ ᱥᱚᱨᱚᱥᱚᱛᱤ ᱵᱚᱸᱜᱟ ᱠᱚᱨᱮ, ᱱᱚᱣᱟ ᱠᱚ ᱦᱚᱲ ᱠᱚ ᱵᱟᱲᱟᱭ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾